ᱦᱮᱞᱳ᱾ ᱦᱮᱸ ᱜᱚᱝᱠᱮᱢ ᱡᱟᱹᱯᱤᱫ ᱠᱮᱫᱟ ᱥᱮ ᱪᱮᱫ? ᱚ ᱦᱚᱸ᱾ ᱦᱮᱸ ᱜᱚᱝᱠᱮ, ᱡᱟᱹᱯᱤᱫ ᱞᱟᱜ ᱞᱤᱧ᱾ ᱚ, ᱤᱧ ᱫᱚ ᱵᱟᱹᱧ ᱡᱟᱹᱯᱤᱫ ᱠᱟᱜ ᱛᱟᱦᱮᱱᱟ, ᱟᱫᱚ ᱮᱱᱟᱝ 7ᱴᱟ 8ᱴᱟ ᱥᱮᱫ ᱮᱢ ᱞᱟᱹᱭ ᱞᱮᱫᱟ ᱛᱚ, ᱟᱫᱚ ᱤᱧ ᱦᱤᱲᱤᱧ ᱠᱟᱜ ᱛᱟᱦᱮᱱᱟ᱾ ᱦᱳᱭ, ᱟᱹᱞᱤᱧ ᱡᱚᱛᱚ ᱠᱟᱛᱷᱟ ᱞᱟᱹᱭ ᱞᱮᱠᱷᱟᱱ ᱴᱷᱤᱠᱚᱜᱼᱟ, ᱦᱚᱲᱢᱚ ᱛᱤᱧ ᱴᱷᱤᱠ ᱫᱷᱟᱨᱟ ᱵᱟᱝᱟ ᱛᱚ᱾ ᱦᱮᱸ, ᱦᱮᱸ, ᱦᱮᱸ᱾ ᱟᱫᱚ ᱟᱞᱮ ᱱᱤᱭᱟᱹ ᱜᱮ ᱫᱟᱠᱟ ᱠᱚᱞᱮ ᱡᱚᱢ ᱵᱟᱲᱟ ᱠᱮᱫ ᱠᱷᱟᱡ, ᱟᱫᱚ ᱪᱟᱨᱡᱟᱨ ᱨᱮ ᱛᱟᱦᱮᱸ ᱞᱮᱱ ᱛᱤᱧᱟᱹ, ᱟᱫᱚᱧ ᱧᱮᱞ ᱵᱟᱲᱟᱭᱮᱫᱟ, ᱯᱷᱳᱱ ᱠᱟᱫᱟ ᱥᱮ ᱵᱟᱝ, ᱵᱟᱢ ᱯᱷᱳᱱ ᱠᱟᱜᱼᱟ᱾ ᱟᱫᱚ ᱪᱮᱫ ᱠᱚᱪᱚ ᱚᱱᱠᱟ ᱚᱱᱟ ᱤᱭᱟᱹᱨᱮ ᱵᱟᱹᱞᱤᱧ ᱛᱟᱦᱮᱸ ᱠᱟᱱᱟ, ᱮᱱᱠᱷᱟᱱ ᱫᱚ ᱚᱱᱠᱟ ᱦᱚᱲᱢᱚ ᱫᱷᱟᱨᱟ ᱠᱚ ᱴᱷᱤᱠ ᱵᱟᱝᱠᱷᱟᱱ ᱫᱚ᱾ ᱦᱮᱸ, ᱦᱮᱸ, ᱦᱮᱸ᱾ ᱚᱱᱠᱟ ᱜᱮ ᱡᱤᱨᱟᱹᱣ, ᱡᱤᱨᱟᱹᱣ, ᱡᱤᱨᱟᱹᱣ ᱞᱤᱧ ᱡᱟᱹᱯᱤᱫ ᱠᱮᱜᱼᱟ᱾ ᱠᱟᱹᱢᱤ ᱡᱚᱝ ᱦᱚᱲ ᱥᱮ, ᱞᱟᱸᱜᱟ ᱠᱟᱱᱟ᱾ ᱦᱮᱸ, ᱦᱮᱸ᱾ ᱦᱳᱭ ᱜᱚᱢᱠᱮ, ᱞᱟᱸᱜᱟ ᱦᱚᱸ, ᱛᱟᱨᱯᱚᱨᱮ ᱚᱱᱠᱟ ᱜᱮ ᱪᱮᱫ ᱠᱚᱪᱚ ᱚᱱᱠᱟ, ᱟᱫᱚ ᱚᱱᱠᱟᱛᱮ ᱵᱟᱹᱞᱤᱧ ᱯᱷᱳᱱᱟ᱾ ᱦᱮᱸ, ᱦᱮᱸ᱾ ᱟᱨ ᱱᱤᱛᱚᱜ ᱫᱷᱟᱨᱟ ᱞᱤᱧ ᱩᱭᱦᱟᱹᱨ ᱞᱮᱫ ᱛᱟᱦᱮᱸ ᱠᱟᱱ ᱜᱮᱭᱟ᱾ ᱦᱮᱸ᱾ ᱢᱤᱫᱴᱟᱝ ᱢᱤᱴᱤᱝ ᱨᱮᱞᱤᱧ ᱛᱟᱦᱮᱸ ᱠᱟᱱᱟ, ᱡᱩᱢ ᱢᱤᱴᱤᱝ᱾ ᱚ᱾ ᱚᱸᱰᱮ 2 ᱜᱷᱚᱱᱴᱟ ᱞᱤᱧ ᱵᱚᱞᱚ ᱠᱚᱜᱼᱟ, 8ᱴᱟ ᱠᱷᱚᱱ 10ᱴᱟ ᱫᱷᱟᱹᱵᱤᱡ᱾ ᱚ, 8ᱴᱟ ᱠᱷᱚᱱᱟᱜ 10ᱴᱟ ᱯᱮ ᱢᱤᱴᱤᱝ ᱠᱮᱫᱟ? ᱦᱳᱭ, ᱡᱩᱢ ᱢᱤᱴᱤᱝ ᱢᱤᱫᱴᱮᱡ᱾ ᱚ᱾ ᱦᱳᱭ, ᱟᱫᱚ ᱮᱱᱠᱷᱟᱱ ᱤᱱᱟᱹ ᱵᱮᱲᱟ ᱫᱚ ᱚᱸᱰᱮ ᱞᱤᱧ ᱵᱚᱞᱚᱱᱟ᱾ ᱮᱱᱠᱷᱟᱱ ᱛᱮᱦᱮᱧ ᱫᱚ ᱚᱱᱟ ᱦᱚᱸ ᱵᱟᱹᱞᱤᱧ ᱟᱸᱡᱚᱢ ᱞᱮᱫᱟ, ᱡᱟᱹᱯᱤᱫ ᱠᱮᱫᱟ ᱞᱤᱧ᱾ ᱦᱮᱸ᱾ ᱟᱫᱚ ᱡᱩᱢ ᱢᱤᱴᱤᱝ ᱨᱮ ᱛᱤᱱᱟᱹᱜ ᱦᱚᱲ ᱜᱟᱱ ᱠᱟᱛᱮ ᱯᱮ ᱵᱚᱞᱚᱜᱼᱟ ᱚᱱᱟ ᱨᱮ? ᱡᱩᱢ ᱢᱤᱴᱤᱝ ᱫᱚ ᱚᱱᱟ ᱫᱚ ᱡᱟᱦᱟᱸᱭ ᱜᱮ ᱤᱪᱪᱷᱟ ᱯᱮ ᱵᱚᱞᱚ ᱫᱟᱲᱮᱭᱟᱜᱼᱟ, ᱵᱚᱞᱚ ᱠᱚᱜᱼᱟ᱾ ᱦᱮᱸ᱾ ᱚᱱᱟ ᱟᱵᱚ ᱡᱟᱦᱟᱸ ᱜᱮ ᱱᱮᱯᱟᱞ ᱠᱚᱨᱮ, ᱵᱷᱩᱴᱟᱱ ᱠᱚᱨᱮ, ᱵᱟᱝᱞᱟᱫᱮᱥ, ᱡᱟᱦᱟᱸ ᱜᱮ᱾ ᱦᱮᱸ᱾ ᱟᱵᱚ ᱤᱱᱰᱤᱭᱟ ᱵᱟᱦᱨᱮ ᱨᱮᱦᱚᱸ᱾ ᱦᱮᱸ᱾ ᱥᱚᱢᱟᱡᱽ ᱵᱤᱥᱚᱭ ᱠᱚᱛᱮ, ᱮᱢᱟᱱ ᱵᱤᱥᱚᱭ ᱠᱚᱛᱮ ᱜᱟᱞᱢᱟᱨᱟᱣ ᱦᱩᱭᱩᱜᱼᱟ᱾ ᱦᱮᱸ, ᱦᱮᱸ, ᱦᱮᱸ᱾ ᱰᱮᱞᱤ ᱱᱤᱛᱚᱝ 3.5 ᱵᱚᱨᱥᱚ ᱪᱟᱹᱞᱩ ᱟᱠᱟᱱᱟ᱾ ᱩᱱᱫᱤᱱ ᱫᱚ ᱵᱟᱨ ᱵᱮᱲᱟ ᱦᱩᱭᱩᱜ ᱛᱟᱦᱮᱸᱫ, ᱥᱮᱛᱟᱜ ᱟᱹᱭᱩᱵ᱾ ᱦᱮᱸ᱾ ᱥᱮᱛᱟᱜ ᱫᱚ ᱟᱹᱭᱩᱵ ᱫᱚ ᱯᱩᱨᱟᱹ ᱜᱮ᱾ ᱦᱮᱸ, ᱦᱮᱸ, ᱦᱮᱸ᱾ ᱦᱮᱸ, ᱟᱫᱚ ᱤᱧ ᱦᱚᱸ ᱱᱤᱛᱚᱜ ᱫᱚ ᱚᱱᱮ ᱚᱱᱠᱟ, ᱚᱱᱮ ᱨᱟᱱ ᱠᱚᱨᱮ ᱜᱮ ᱵᱮᱥᱤ ᱵᱮᱥᱛᱚᱧ ᱛᱟᱦᱮᱱ ᱠᱟᱱᱟ᱾ ᱟᱨ ᱵᱟᱹᱠᱤ ᱥᱚᱢᱚᱭ ᱫᱚ ᱥᱠᱩᱞᱤᱧ ᱪᱟᱞᱟᱜ ᱠᱟᱱᱟ᱾ ᱵᱟᱝ, ᱟᱹᱵᱤᱱ ᱡᱟᱦᱟᱱᱟᱜ ᱵᱤᱱ ᱠᱟᱹᱢᱤ ᱠᱟᱱᱟ, ᱟᱹᱰᱤ ᱵᱮᱥ ᱵᱤᱱ ᱠᱟᱹᱢᱤ ᱠᱟᱱᱟ᱾ ᱛᱟᱨᱯᱚᱨᱮ ᱱᱟᱦᱟᱜ ᱯᱚᱥᱪᱤᱢ ᱵᱚᱝᱜᱚ ᱨᱟᱡᱽᱡᱚ ᱥᱟᱱᱛᱟᱲ ᱠᱚᱵᱤᱨᱟᱡᱽ ᱥᱚᱢᱟᱡᱽ ᱦᱟᱸᱜ ᱱᱮᱥ ᱫᱚ 5 ᱥᱮᱨᱢᱟ ᱯᱩᱨᱟᱹ ᱦᱟᱸᱜ ᱠᱚᱨᱟᱣ ᱦᱩᱭᱩᱜ ᱠᱟᱱᱟ, 3 ᱢᱮ, 4 ᱢᱮ ᱨᱮ᱾ ᱯᱤᱭᱳ ᱵᱩᱰᱤᱭᱟᱜ ᱥᱟᱱᱛᱟᱲ ᱢᱮᱰᱤᱥᱤᱱ ᱟᱨ ᱠᱚᱵᱤᱨᱟᱡᱽ ᱠᱚ ᱵᱮᱱᱟᱣ ᱠᱚ ᱦᱩᱭᱩᱜᱼᱟ᱾ ᱦᱮᱸ᱾ ᱮᱱᱠᱷᱟᱱ ᱱᱚᱣᱟ ᱨᱟᱱ ᱠᱚᱫᱚ ᱜᱚᱢᱠᱮ ᱱᱤᱡᱮ ᱯᱨᱚᱰᱟᱠᱥᱚᱱ ᱦᱩᱭᱩᱜ ᱠᱟᱱᱟ᱾ ᱱᱚᱣᱟ ᱫᱚ ᱪᱮᱨᱚ ᱢᱩᱲᱤ ᱠᱚ ᱪᱮᱫ ᱞᱮᱠᱟ ᱛᱮᱵᱤᱱ ᱥᱚᱝᱜᱨᱚᱦᱚᱭᱮᱫᱼᱟ? ᱠᱤᱨᱤᱧ ᱟᱹᱵᱤᱱ ᱵᱩᱱᱤᱭᱟᱹ ᱠᱷᱮᱛ ᱠᱷᱚᱱ? ᱱᱚᱣᱟ ᱫᱟᱨᱮ ᱱᱟᱹᱲᱤ ᱜᱮ ᱥᱤᱠᱚᱲ ᱵᱟᱠᱚᱲ ᱠᱚ, ᱟᱨ ᱠᱤᱪᱷᱩ ᱫᱚ ᱚᱱᱟ ᱠᱩᱵᱨᱟᱹᱡᱤ ᱛᱚᱞᱟᱱ ᱠᱚ, ᱡᱮᱢᱚᱱ ᱚᱱᱟ ᱵᱷᱚᱥᱥᱚ ᱛᱚᱥᱚ ᱠᱚᱫᱚ ᱚᱱᱟ ᱫᱚ ᱤᱭᱟᱹ ᱠᱟᱱᱟ ᱛᱚ, ᱢᱮᱴᱟᱞ ᱠᱟᱱᱟ ᱛᱚ᱾ ᱦᱮᱸ, ᱟᱫᱚ ᱛᱟᱦᱚᱞᱮ ᱱᱚᱰᱮ ᱫᱚ ᱚᱱᱟ ᱫᱟᱨᱮ ᱱᱟᱹᱲᱤ ᱨᱮᱦᱮᱫ ᱥᱤᱸᱫᱮᱫ ᱨᱮᱱᱟᱜ ᱯᱤᱭᱳ ᱵᱩᱱᱤᱭᱟᱹ 950 ᱴᱤ ᱫᱟᱨᱮ ᱱᱟᱹᱲᱤ ᱢᱚᱫᱽᱫᱷᱮᱨᱮ ᱡᱟᱦᱟᱸ ᱠᱚ ᱟᱹᱰᱤ ᱜᱟᱱ ᱢᱚᱴᱟᱢᱩᱴᱤ ᱚᱱᱟᱨᱮ ᱟᱨᱚ 25% ᱜᱟᱱ ᱩᱫᱽᱫᱷᱟᱹᱨ ᱵᱟᱹᱠᱤ ᱢᱮᱱᱟᱜᱼᱟ᱾ ᱢᱟᱱᱮ ᱠᱤᱪᱷᱩ ᱠᱤᱪᱷᱩ ᱮᱢᱚᱱ ᱫᱟᱨᱮ ᱨᱮᱱᱟᱜ ᱧᱩᱛᱩᱢ ᱢᱮᱱᱟᱜᱼᱟ, ᱦᱚᱭᱛᱳ ᱫᱟᱨᱮ ᱫᱚᱢ ᱩᱨᱩᱢᱟ, ᱠᱤᱱᱛᱩ ᱧᱩᱛᱩᱢ ᱛᱮᱫᱚ ᱵᱟᱢ ᱩᱨᱩᱢᱟ᱾ ᱦᱮᱸ᱾ ᱟᱫᱚ ᱱᱤᱛᱚᱜ ᱚᱱᱮ ᱚᱱᱟ ᱠᱚ ᱡᱩᱫᱤ ᱤᱭᱟᱹᱭ ᱦᱩᱭᱩᱜᱼᱟ, ᱡᱟᱦᱟᱸ ᱟᱵᱚ ᱴᱷᱮᱱ ᱡᱟᱦᱟᱸ ᱨᱟᱱ ᱢᱮᱱᱟᱜᱼᱟ, ᱱᱚᱣᱟ ᱠᱚ ᱠᱟᱛᱮ ᱡᱚᱛᱚ ᱮᱞᱳᱯᱮᱛᱷᱤ ᱠᱚᱠᱚ ᱥᱟᱢᱵᱟᱣ ᱠᱟᱫᱟ, ᱟᱭᱩᱨᱵᱮᱫᱤᱠ ᱦᱳᱢᱤᱭᱳᱯᱮᱛᱷᱤ ᱫᱟᱠᱚ᱾ ᱦᱮᱸ, ᱟᱫᱚ ᱟᱵᱚᱨᱮᱱ ᱫᱚ ᱚᱱᱠᱟ ᱢᱟᱱᱮ ᱫᱷᱚᱨᱟ ᱵᱟᱸᱫᱷᱟ ᱥᱤᱥᱴᱮᱢ ᱛᱮᱫᱚ ᱵᱟᱠᱚ ᱪᱟᱞᱟᱣ ᱟᱹᱜᱩ ᱞᱮᱫᱟ ᱥᱮ᱾ ᱦᱮᱸ, ᱵᱤᱡᱽᱱᱮᱥ ᱞᱮᱠᱟ ᱛᱮᱫᱚ ᱱᱚᱣᱟ ᱠᱚᱜᱮ ᱩᱱᱠᱩ ᱫᱚ ᱵᱤᱡᱽᱱᱮᱥ ᱞᱮᱠᱟ ᱛᱮᱠᱚ ᱤᱭᱟᱹ ᱠᱮᱫᱟ ᱠᱚ᱾ ᱟᱫᱚ ᱚᱱᱟᱧ ᱢᱮᱱᱫᱟ, ᱛᱟᱦᱚᱞᱮ ᱚᱱᱟ ᱛᱟᱞᱟ ᱛᱮᱜᱮ ᱱᱤᱛᱚᱜ ᱫᱚ ᱚᱱᱟ ᱯᱤᱭᱳ ᱵᱚᱰᱤᱭᱟᱜ ᱥᱟᱱᱛᱟᱲ ᱢᱮᱰᱤᱥᱤᱱ ᱠᱷᱩᱱᱴᱤ ᱫᱚᱦᱚ ᱠᱟᱛᱮ ᱜᱮ ᱯᱨᱚᱪᱩᱨ ᱨᱟᱱ ᱱᱤᱛᱚᱜ ᱤᱧ ᱴᱷᱮᱱ ᱢᱮᱱᱟᱜᱼᱟ, ᱢᱤᱫᱴᱤᱡ ᱠᱟᱨᱠᱷᱟᱱᱟ ᱜᱮ ᱦᱩᱭᱩᱜᱼᱟ᱾ ᱥᱟᱫᱷᱟᱨᱚᱱ ᱦᱚᱲ ᱠᱚ, ᱟᱵᱚᱨᱮᱱ ᱨᱮᱸᱜᱮᱡ ᱚᱨᱮᱡ ᱥᱟᱱᱛᱟᱲ ᱜᱤᱫᱽᱨᱟᱹ ᱠᱚᱦᱚᱸ ᱠᱚ ᱠᱟᱹᱢᱤ ᱠᱟᱛᱮ ᱟᱹᱥᱩᱞᱚᱜᱼᱟ ᱠᱚ, ᱚᱱᱟ ᱨᱩᱡᱤ ᱨᱳᱡᱽᱜᱟᱨ ᱠᱟᱛᱮ, ᱟᱨ ᱱᱚᱰᱮ ᱠᱟᱹᱢᱤ, ᱥᱟᱫᱷᱟᱨᱚᱱ ᱦᱚᱲ ᱠᱟᱹᱢᱤ ᱠᱚ ᱧᱟᱢ ᱛᱟᱵᱚᱱᱟ᱾ ᱟᱫᱚ ᱚᱱᱟ ᱠᱟᱛᱮ ᱱᱚᱰᱮ ᱫᱚ ᱥᱤᱢ ᱪᱟᱥ, ᱢᱮᱨᱚᱢ ᱪᱟᱥ, ᱦᱟᱹᱠᱩ ᱪᱟᱥ, ᱜᱮᱰᱮ ᱪᱟᱥ, ᱰᱟᱝᱨᱤ ᱢᱮᱨᱚᱢ, ᱚᱱᱟ ᱠᱚ ᱡᱚᱛᱚ ᱦᱟᱸᱜ ᱞᱮ ᱴᱟᱨᱜᱮᱴ ᱮᱫᱟ᱾ ᱢᱟᱱᱮ ᱨᱮᱸᱜᱮᱡ ᱚᱨᱮᱡ ᱦᱚᱲ ᱛᱚ ᱪᱟᱹᱠᱨᱤ ᱛᱚ ᱟᱨ ᱵᱟᱭ ᱮᱢᱟ ᱵᱚᱱ ᱠᱟᱱᱟ ᱥᱮ ᱥᱚᱨᱠᱟᱨ ᱫᱚ᱾ ᱦᱮᱸ, ᱟᱫᱚ ᱱᱚᱣᱟ ᱠᱚ ᱠᱟᱹᱢᱤ ᱡᱮ ᱢᱟᱱᱮ ᱨᱚᱡᱤ ᱨᱳᱡᱽᱜᱟᱨ ᱛᱟᱞᱟ ᱛᱮᱵᱚᱱ ᱵᱟᱧᱪᱟᱜᱼᱟ᱾ ᱦᱳᱭ᱾ ᱦᱮᱸ, ᱱᱚᱜᱼᱚᱭ ᱡᱮᱢᱚᱱ ᱦᱟᱱᱮ ᱫᱤᱞᱞᱤ ᱰᱷᱟᱠᱟ ᱢᱚᱦᱟᱨᱟᱥᱴᱨᱚ ᱠᱚ ᱫᱟᱬᱟᱱ ᱠᱟᱱ ᱛᱟᱵᱚᱱᱟ ᱠᱚ, ᱫᱟᱹᱲ ᱠᱟᱱ ᱛᱟᱵᱚᱱᱟ ᱠᱚ ᱠᱟᱹᱢᱤ᱾ ᱟᱫᱚ ᱟᱵᱚᱣᱟᱜ ᱫᱚ ᱱᱚᱛᱮ ᱫᱚ ᱵᱮᱛᱚᱱ ᱦᱚᱸ ᱠᱚᱢ ᱜᱮᱛᱟ ᱵᱚᱱᱟ, ᱨᱳᱡᱽᱜᱟᱨ ᱦᱚᱸ ᱚᱱᱠᱟ ᱵᱟᱹᱱᱩᱜᱼᱟ᱾ ᱦᱳᱭ᱾ ᱚᱱᱮ ᱛᱚ ᱨᱟᱢᱞᱟᱞ ᱵᱟᱹᱵᱩ ᱚᱱᱟ ᱨᱟᱡᱚᱥᱛᱷᱟᱱ ᱠᱷᱚᱱ ᱢᱤᱫᱴᱤᱡ ᱠᱩᱲᱤ ᱜᱤᱫᱽᱨᱟᱹ ᱩᱫᱽᱫᱷᱟᱹᱨ ᱟᱹᱜᱩ ᱠᱮᱫᱮᱭᱟᱭ᱾ ᱦᱳᱭ᱾ ᱦᱮᱸ, ᱛᱟᱦᱞᱮ ᱩᱱᱤ ᱫᱚ ᱚᱵᱷᱟᱵ ᱡᱟᱞᱟ ᱛᱮᱜᱮ ᱜᱤᱫᱽᱨᱟᱹ ᱴᱮᱭᱚᱝ ᱠᱟᱛᱮ ᱪᱟᱞᱟᱣ ᱠᱟᱱᱟ ᱥᱮ᱾ ᱢᱟᱱᱮ ᱟᱠᱷᱨᱤᱧ ᱞᱮᱠᱟ ᱟᱨᱠᱤ᱾ ᱦᱳᱭ᱾ ᱟᱫᱚ ᱚᱱᱟ ᱠᱚ, ᱟᱨ ᱱᱩᱠᱩ ᱟᱵᱚᱨᱮᱱ ᱢᱟᱹᱡᱷᱤ ᱵᱟᱵᱟ ᱠᱚᱫᱚ ᱱᱚᱣᱟ ᱠᱚᱫᱚ ᱵᱟᱠᱚ ᱧᱮᱞ ᱮᱫᱟ᱾ ᱚᱠᱟᱨᱮ ᱰᱟᱸᱲ ᱯᱷᱩᱨᱟᱹᱱ ᱠᱚ ᱦᱩᱭᱩᱜᱼᱟ, ᱵᱟᱲ ᱠᱟᱛᱮ ᱫᱚᱦᱚ ᱠᱟᱠᱚ ᱦᱩᱭᱩᱜᱼᱟ, ᱚᱠᱟᱨᱮ ᱰᱟᱹᱱ ᱱᱟᱪᱟᱨ ᱠᱟᱱᱟ ᱠᱚ᱾ ᱠᱤᱱᱛᱩ ᱢᱤᱫᱴᱮᱱ ᱱᱚᱛᱮ ᱟᱨ ᱧᱮᱞ ᱢᱮ, ᱩᱱᱠᱩ ᱜᱮ ᱦᱟᱸᱜ ᱵᱟᱯᱞᱟ ᱵᱷᱟᱸᱰᱟᱱ ᱞᱚᱛᱟ ᱪᱷᱟᱹᱴᱤ ᱨᱮᱱᱟᱜ ᱡᱩᱫᱤ ᱟᱹᱫᱟᱹᱭ ᱩᱥᱩᱞ ᱵᱟᱠᱚ ᱧᱟᱢ ᱞᱮᱠᱷᱟᱱ ᱩᱱ ᱨᱮᱠᱚ 12 ᱠᱚ ᱵᱟᱡᱟᱣ ᱠᱚᱣᱟ᱾ ᱦᱳᱭ᱾ ᱟᱨ ᱱᱤᱛᱚᱜ ᱱᱚᱜᱼᱚ ᱱᱚᱝᱠᱟ ᱡᱮ ᱚᱱᱟ ᱡᱟᱦᱟᱸ ᱟᱛᱳ ᱨᱮ, ᱤᱧ ᱫᱚ ᱤᱱᱟᱹᱜᱤᱧ ᱞᱟᱹᱭᱫᱟ, ᱡᱟᱦᱟᱸ ᱟᱛᱳ ᱨᱮ ᱡᱟᱦᱮᱨ ᱢᱮᱱᱟᱜᱼᱟ, ᱚᱸᱰᱮ ᱫᱚ ᱰᱟᱹᱱ ᱵᱷᱩᱛ ᱛᱟᱦᱮᱱ ᱩᱪᱤᱛ ᱜᱮ ᱵᱟᱝ ᱠᱟᱱᱟ᱾ ᱠᱟᱨᱚᱱ ᱰᱟᱹᱱ ᱵᱷᱩᱛ ᱠᱷᱚᱡ ᱫᱟᱲᱮ ᱞᱟᱹᱜᱤᱫ ᱜᱮᱛᱚ ᱡᱟᱦᱮᱨ ᱫᱚᱵᱚᱱ ᱵᱮᱱᱟᱣ ᱟᱠᱟᱫᱼᱟ᱾ ᱦᱳᱭ᱾ ᱟᱨ ᱚᱸᱰᱮ ᱫᱚ ᱵᱟᱠᱚ ᱪᱟᱞᱟᱜ ᱠᱟᱱᱟ, ᱦᱟᱱᱮ ᱥᱟᱹᱫᱷᱩ ᱜᱩᱨᱩ ᱚᱡᱷᱟ ᱜᱩᱨᱩ ᱠᱚ ᱪᱟᱞᱟᱜ ᱠᱟᱱᱟ ᱟᱨ ᱚᱱᱟ ᱥᱚᱠᱟ ᱪᱟᱥ ᱟᱠᱟᱫ ᱠᱟᱱᱟ ᱠᱚ ᱟᱨ ᱰᱟᱹᱱ ᱠᱚ ᱚᱸᱰᱮ ᱠᱚ ᱚᱰᱚᱠᱚᱜ ᱠᱚᱣᱟ ᱠᱚ᱾ ᱦᱳᱭ, ᱦᱳᱭ, ᱴᱷᱤᱠ᱾ ᱤᱧ ᱫᱚ ᱚᱱᱟ ᱫᱚ ᱜᱷᱳᱨᱛᱚᱨ ᱵᱤᱨᱳᱫᱷᱤ, ᱤᱧ ᱫᱚ ᱚᱱᱟ ᱫᱚ᱾ ᱦᱚᱸ, ᱵᱟᱥ ᱴᱷᱤᱠ᱾ ᱦᱮᱸ᱾ ᱡᱮ ᱡᱟᱦᱮᱨ ᱢᱮᱱᱟᱜ ᱠᱷᱟᱡ ᱫᱚ ᱛᱟᱦᱞᱮ ᱚᱸᱰᱮ ᱵᱚᱸᱜᱟ, ᱢᱟᱱᱮ ᱵᱷᱩᱛ, ᱰᱟᱹᱱ ᱵᱷᱩᱛ ᱵᱟᱹᱱᱩᱜ ᱠᱚᱣᱟ᱾ ᱟᱨ ᱡᱩᱫᱤ ᱡᱟᱦᱮᱨ ᱛᱟᱦᱮᱸ ᱠᱟᱛᱮ ᱡᱩᱫᱤ ᱚᱸᱰᱮ ᱰᱟᱹᱱ ᱵᱷᱩᱛ ᱠᱚ ᱚᱰᱚᱠ ᱠᱟᱱᱟ, ᱛᱟᱦᱞᱮ ᱩᱱᱤ ᱡᱟᱦᱮᱨ ᱵᱚᱸᱜᱟ ᱫᱚ, ᱡᱟᱦᱮᱨ ᱵᱚᱸᱜᱟ ᱩᱱᱟᱹᱜ ᱫᱤᱱ ᱯᱮ, ᱩᱱᱠᱩ ᱫᱚ ᱠᱷᱚᱲ ᱡᱚᱢ ᱵᱚᱸᱜᱟ ᱠᱟᱱᱟ ᱠᱚ, ᱰᱟᱹᱱ ᱵᱷᱩᱛ ᱛᱩᱞᱩᱡ ᱛᱟᱯᱟᱢ ᱛᱩᱞᱩᱡ ᱵᱟᱠᱚ ᱫᱟᱲᱮᱜ ᱠᱟᱱᱟ᱾ ᱦᱮᱸ? ᱦᱳᱭ᱾ ᱚᱱᱟ ᱰᱷᱮᱲᱮ ᱰᱷᱮᱲᱮ ᱪᱟᱵᱟ ᱟᱠᱟᱱᱟ ᱠᱚ ᱥᱤᱢ ᱢᱮᱨᱚᱢ ᱡᱚᱢ ᱡᱚᱢ ᱛᱮ᱾ ᱦᱳᱭ, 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 ᱦᱳᱭ᱾ ᱟᱫᱚ ᱚᱱᱟ ᱠᱚ, ᱤᱧ ᱦᱚᱸ ᱡᱩᱫᱤᱭᱳ ᱥᱟᱹᱨᱤ ᱞᱮᱠᱟᱛᱤᱧ ᱨᱚᱲ, ᱥᱟᱹᱨᱤ ᱫᱷᱚᱨᱚᱢ ᱨᱮᱱ ᱜᱮ ᱢᱟᱹᱡᱷᱤ ᱯᱟᱨᱜᱟᱱᱟ ᱵᱟᱠᱚ ᱠᱩᱥᱤᱭᱟᱹᱧᱟ, ᱵᱩᱡᱽ ᱫᱟᱢ? ᱦᱮᱸ, ᱟᱫᱚ ᱚᱱᱟ ᱫᱚᱠᱚ ᱵᱤᱨᱳᱫᱷᱤᱛᱟᱧ ᱜᱮᱭᱟ, ᱟᱫᱚ ᱵᱤᱨᱳᱫᱷᱤᱛᱟᱧ ᱢᱮ ᱡᱟᱦᱟᱸ ᱨᱮᱦᱚᱸ᱾ ᱦᱳᱭ᱾ ᱡᱮᱢᱚᱱ ᱥᱟᱹᱨᱤ ᱫᱷᱚᱨᱚᱢ ᱨᱮᱱ ᱥᱟᱱᱛᱟᱲ ᱜᱮ ᱟᱹᱞᱤᱧ, ᱤᱧ ᱨᱮᱱ ᱠᱚᱲᱟ ᱜᱤᱫᱽᱨᱟᱹ 4 ᱢᱟᱥ ᱰᱮᱞᱤᱵᱷᱟᱨᱤ ᱛᱟᱭᱚᱢ ᱛᱮ ᱤᱧ ᱟᱭᱳ ᱡᱟᱱᱟᱢ, ᱟᱭᱟᱜ ᱵᱷᱟᱸᱰᱟᱱ ᱡᱩᱛ ᱛᱟᱭᱚᱢ ᱛᱮ ᱛᱷᱟᱱᱟ ᱨᱮ ᱯᱟᱨᱢᱤᱥᱚᱱ ᱠᱟᱛᱮ ᱠᱚ ᱵᱟᱯᱞᱟ ᱟᱠᱟᱫ ᱞᱤᱧᱟ᱾ ᱟᱫᱚ ᱚᱱᱟᱜᱤᱧ ᱯᱨᱚᱪᱟᱨ ᱮᱫᱟ ᱡᱮ ᱥᱟᱹᱨᱤ ᱫᱷᱚᱨᱚᱢ ᱢᱚᱛ ᱛᱮᱫᱚ ᱵᱷᱟᱸᱰᱟᱱ ᱛᱟᱭᱚᱢ ᱛᱮ ᱵᱟᱯᱞᱟ ᱜᱮ ᱜᱟᱱᱚᱜᱼᱟ, ᱠᱟᱹᱨᱤ ᱤᱧ ᱠᱚ ᱵᱟᱯᱞᱟ ᱟᱠᱟᱫᱤᱧᱟ᱾ ᱰᱮᱞᱤᱵᱷᱟᱨᱤ ᱛᱟᱭᱚᱢ ᱛᱮ ᱵᱟᱯᱞᱟ ᱜᱟᱱᱚᱜ ᱜᱮᱭᱟ᱾ ᱦᱳᱭ᱾ ᱦᱮᱸ, ᱟᱫᱚ ᱮᱱᱠᱷᱟᱱ ᱫᱚᱠᱚ ᱢᱮᱱᱟ, "ᱩᱱᱤ ᱫᱚ ᱥᱟᱹᱨᱤ ᱫᱷᱚᱨᱚᱢ ᱨᱮᱱᱟᱜ ᱠᱟᱛᱷᱟ ᱫᱚ ᱵᱟᱭ ᱨᱚᱲ ᱮᱫᱟ᱾" ᱟᱫᱚ ᱪᱮᱫᱟᱜ ᱵᱟᱹᱧ ᱨᱚᱲ ᱮᱫᱟ? ᱟᱯᱮ 83 ᱢᱚᱦᱤᱡᱟᱹ ᱨᱮᱱ ᱢᱟᱹᱡᱷᱤ ᱛᱮᱯᱮ ᱵᱟᱯᱞᱟᱧ ᱠᱟᱱᱟ᱾ ᱛᱟᱦᱞᱮ ᱢᱤᱫᱴᱟᱝ ᱠᱚᱲᱟ ᱟᱨ ᱢᱤᱫᱴᱤᱡ ᱠᱩᱲᱤ ᱵᱟᱯᱞᱟ ᱞᱟᱹᱜᱤᱫ ᱫᱚ ᱵᱟᱨᱭᱟ ᱢᱟᱹᱡᱷᱤ ᱜᱮ ᱞᱟᱜᱟᱜᱼᱟ ᱥᱮ? ᱠᱩᱲᱤ ᱟᱹᱛᱩ ᱨᱮᱱ ᱢᱟᱹᱡᱷᱤ, ᱠᱚᱲᱟ ᱟᱹᱛᱩ ᱨᱮᱱ ᱢᱟᱹᱡᱷᱤ, ᱦᱮᱸ? ᱤᱧ ᱨᱮᱱ ᱫᱚ 83 ᱢᱚᱦᱤᱡᱟᱹ ᱨᱮᱱ ᱢᱟᱹᱡᱷᱤ ᱟᱛᱮ ᱯᱮ ᱵᱟᱯᱞᱟᱭᱮᱫ ᱞᱤᱧᱟ, ᱰᱮᱞᱤᱵᱷᱟᱨᱤ ᱛᱟᱭᱚᱢ ᱛᱮ ᱵᱷᱟᱸᱰᱟᱱ ᱛᱟᱭᱚᱢ ᱛᱮ᱾ ᱠᱟᱨᱚᱱ ᱚᱱᱟ ᱫᱚ ᱥᱟᱹᱨᱤ ᱫᱷᱚᱨᱚᱢ ᱢᱚᱛ ᱛᱮᱜᱮ ᱯᱮ ᱵᱟᱯᱞᱟ ᱟᱠᱟᱫᱤᱧᱟ᱾ ᱦᱳᱭ, ᱦᱳᱭ᱾ ᱢᱟᱱᱮ ᱚᱸᱰᱮ ᱵᱷᱤᱛᱨᱤ ᱨᱮᱜᱮ ᱮᱢᱚᱱ ᱴᱟᱭᱤᱴ ᱤᱧ ᱴᱟᱭᱤᱴ ᱠᱟᱜ ᱠᱚᱣᱟ ᱥᱮ, ᱵᱩᱡᱽ ᱫᱟᱢ? ᱦᱮᱸ᱾ ᱱᱚᱜᱼᱚ ᱱᱚᱝᱠᱟ ᱵᱮᱯᱟᱨ᱾ ᱦᱳᱭ᱾ ᱟᱪᱪᱷᱟ᱾ ᱛᱟᱦᱞᱮ ᱧᱤᱫᱟᱹ ᱦᱚᱸ ᱧᱤᱫᱟᱹᱭᱮᱱᱟ᱾ ᱟᱫᱚ ᱦᱳᱭ, ᱧᱤᱫᱟᱹᱭᱮᱱ ᱜᱮᱭᱟ ᱜᱚᱢᱠᱮ᱾ ᱟᱫᱚ ᱱᱚᱣᱟ ᱨᱟᱱ ᱡᱮ ᱯᱨᱚᱰᱟᱠᱥᱚᱱ ᱦᱩᱭᱩᱜ ᱠᱟᱱᱟ, ᱟᱹᱵᱤᱱ ᱚᱸᱰᱮ ᱵᱤᱱ, ᱚᱱᱟ ᱨᱟᱱ ᱵᱤᱱ ᱤᱭᱟᱹᱭᱮᱫᱼᱟ, ᱛᱟᱨ ᱢᱟᱱᱮ, ᱚᱱᱟ ᱨᱟᱱ ᱫᱚ ᱡᱟᱦᱟᱸ ᱥᱮᱫ ᱛᱮ ᱥᱟᱯᱞᱟᱭ ᱦᱩᱭᱩᱜᱼᱟ ᱥᱮ ᱥᱟᱨ ᱪᱮᱫ ᱞᱮᱠᱟ? ᱜᱚᱴᱟ ᱜᱚᱴᱟ ᱞᱮ ᱴᱨᱮᱱᱤᱝ ᱮᱫ ᱠᱚᱣᱟ, ᱛᱟᱨᱯᱚᱨᱮ ᱱᱚᱣᱟ ᱪᱮᱛᱟᱱ ᱨᱮᱦᱚᱸ ᱴᱨᱮᱱᱤᱝ ᱠᱟᱛᱮᱫ ᱠᱷᱟᱡ ᱫᱚ ᱵᱷᱟᱞᱤᱜᱼᱟ᱾ ᱢᱟᱱᱮ ᱱᱚᱜᱼᱚᱭ ᱡᱮ ᱟᱵᱚ ᱱᱚᱣᱟᱴᱟᱜ ᱨᱮ ᱪᱮᱛᱟᱱ ᱨᱮᱦᱚᱸ ᱥᱚᱝᱜᱚᱴᱷᱚᱱ ᱛᱟᱞᱟᱛᱮ ᱠᱷᱟᱡ ᱫᱚ ᱵᱷᱟᱞᱤᱜᱼᱟ᱾ ᱠᱟᱨᱚᱱ ᱚᱱᱟ ᱯᱤᱭᱳ ᱵᱚᱰᱤ ᱱᱚᱜᱼᱚᱭ ᱡᱮᱢᱚᱱ ᱢᱟᱨᱟᱝ ᱵᱩᱨᱩ ᱠᱚ ᱞᱟᱜᱟᱭᱮᱫ ᱵᱚᱱᱟ, ᱯᱚᱨᱮᱱᱟᱛᱷ ᱠᱚ ᱞᱟᱜᱟᱭᱮᱫ ᱵᱚᱱᱟ, ᱫᱮᱣᱪᱟ ᱯᱚᱪᱟᱢᱮ ᱟᱡᱚᱫᱤᱭᱟᱹ ᱠᱚ ᱞᱟᱜᱟᱭᱮᱫ ᱵᱚᱱᱟ, ᱵᱩᱨᱩ ᱠᱚ᱾ ᱛᱟᱦᱞᱮ ᱱᱚᱣᱟ ᱦᱚᱸ ᱟᱵᱚ ᱥᱚᱨᱠᱟᱨ ᱯᱤᱭᱳ ᱵᱚᱰᱤᱭᱟᱜ ᱥᱟᱱᱛᱟᱞ ᱢᱮᱰᱤᱥᱤᱱ ᱟᱵᱚ ᱵᱚᱱ ᱫᱟᱹᱵᱤ ᱫᱟᱵᱟᱭᱟ ᱡᱮ ᱟᱞᱮᱭᱟᱜ ᱨᱟᱱ ᱫᱚ ᱵᱳᱭ ᱨᱮᱫᱚ ᱵᱟᱝ, ᱟᱞᱮ ᱛᱮ ᱵᱮᱱᱟᱣ ᱟᱞᱮ, ᱟᱞᱮ ᱛᱮᱞᱮ ᱡᱚᱢ, ᱵᱮᱱᱟᱣ ᱠᱟᱛᱮ ᱞᱮ ᱡᱚᱢᱟ, ᱦᱮᱸ ᱥᱮ? ᱱᱚᱣᱟ ᱵᱳᱭᱫᱷᱚᱛᱟ ᱮᱢᱚᱜ ᱞᱟᱜᱟᱣ ᱢᱮᱭᱟ᱾ ᱟᱫᱚ ᱚᱱᱟ ᱫᱚ ᱠᱚᱢᱤᱴᱤ ᱠᱷᱟᱡ ᱫᱚ ᱵᱷᱟᱞᱤᱜᱼᱟ, ᱡᱮᱢᱚᱱ ᱦᱟᱱᱮ ᱮᱥᱮᱠᱟ ᱯᱳᱭᱞᱳ ᱵᱮᱱᱟᱣ ᱞᱮᱱᱟ ᱪᱤᱠᱤ ᱞᱟᱹᱜᱤᱫ ᱛᱮ᱾ ᱛᱚᱵᱮ ᱛᱚ ᱡᱷᱟᱲᱠᱷᱚᱸᱰ, ᱵᱤᱦᱟᱨ, ᱟᱥᱟᱢ, ᱩᱲᱤᱥᱥᱟ, ᱵᱮᱝᱜᱚᱞ ᱱᱚᱝᱠᱟ ᱠᱟᱛᱮ ᱵᱚᱱ ᱞᱟᱦᱟ ᱠᱮᱫᱟ ᱥᱮ᱾ ᱟᱫᱚ ᱱᱚᱣᱟ ᱦᱚᱸ ᱚᱱᱠᱟᱧ ᱧᱮᱞ ᱮᱫᱟ, 950 ᱴᱤ ᱫᱟᱨᱮ ᱱᱟᱹᱲᱤ, ᱯᱤ ᱳ ᱵᱳᱰᱤᱝ ᱥᱟᱱᱛᱟᱲ ᱢᱮᱰᱤᱥᱤᱱ ᱵᱳᱭ ᱫᱚ ᱡᱟᱹᱱᱤᱡ ᱮᱢ ᱧᱮᱞ ᱟᱠᱟᱫ ᱜᱮᱭᱟ᱾ ᱟᱫᱚ ᱱᱚᱣᱟ ᱦᱚᱸ ᱚᱱᱠᱟ ᱠᱚᱢᱤᱴᱤ ᱵᱮᱱᱟᱣ ᱠᱟᱛᱮ ᱠᱟᱹᱢᱤ ᱪᱟᱞᱟᱜ ᱠᱟᱱᱟ᱾ ᱟᱨ ᱥᱚᱨᱠᱟᱨ ᱦᱚᱸ 2006 ᱥᱟᱞ ᱨᱮᱫᱚ ᱯᱚᱥᱪᱤᱢ ᱵᱚᱝᱜᱚ ᱥᱚᱨᱠᱟᱨ ᱫᱚ ᱱᱚᱣᱟ ᱥᱚᱢᱚᱥᱛᱚ MBBS doctor ᱟᱛᱮ ᱥᱮᱢᱤᱱᱟᱨ ᱞᱮᱫᱟ ᱠᱳᱞᱠᱟᱛᱟ ᱦᱟᱣᱲᱟ ᱨᱮ᱾ ᱟᱫᱚ ᱩᱱᱠᱩ MBBS doctor ᱫᱚ ᱠᱮᱞᱥᱤᱭᱟᱢ, ᱢᱮᱜᱱᱮᱥᱤᱭᱟᱢ ᱱᱚᱣᱟ ᱠᱚᱠᱚ ᱩᱨᱩᱢᱟ, ᱵᱩᱨᱩ ᱫᱟᱨᱮ ᱱᱟᱹᱲᱤ ᱫᱚ ᱟᱨ ᱵᱟᱠᱚ ᱩᱨᱩᱢᱟ ᱥᱮ᱾ ᱟᱫᱚ ᱚᱱᱟ ᱞᱟᱹᱜᱤᱫ ᱛᱮᱜᱮ ᱜᱚᱴᱟ ᱟᱯᱮ ᱩᱲᱤᱥᱥᱟ ᱦᱚᱸ ᱪᱟᱞᱟᱜ ᱠᱟᱱ ᱜᱮᱭᱟ, ᱠᱤᱪᱷᱩ ᱠᱤᱪᱷᱩ ᱫᱚᱠᱚ ᱤᱫᱤᱭᱮᱫᱟ, ᱡᱷᱟᱲᱠᱷᱚᱸᱰ ᱦᱟᱹᱨᱤᱡ ᱫᱚ ᱦᱟᱸᱜ ᱪᱟᱞᱟᱜ ᱠᱟᱱᱟ᱾ ᱦᱮᱸ, ᱱᱚᱛᱮ ᱵᱤᱦᱟᱨ ᱥᱮᱱ ᱦᱟᱸᱜ ᱢᱤᱫ ᱵᱟᱨ ᱫᱚᱠᱚ ᱤᱫᱤᱭᱮᱫᱟ ᱠᱚ᱾ ᱟᱨ ᱟᱞᱮ ᱯᱚᱥᱪᱤᱢ ᱟᱪᱪᱷᱟ ᱜᱚᱢᱠᱮ, ᱢᱤᱫᱴᱮᱡ ᱞᱤᱧ ᱠᱩᱞᱤ ᱧᱚᱜ ᱵᱤᱱᱟ, ᱦᱮᱸ? ᱦᱮᱸ᱾ ᱛᱤᱱᱟᱹᱜ ᱵᱤᱱ ᱵᱟᱲᱟᱭ ᱠᱷᱟᱱ ᱵᱤᱱ ᱞᱟᱹᱭᱟ, ᱵᱟᱠᱷᱟᱱ ᱵᱟᱹᱵᱤᱱ ᱞᱟᱹᱭᱟ᱾ ᱦᱮᱸ, ᱦᱮᱸ, ᱦᱮᱸ᱾ ᱚᱠᱚᱭ ᱦᱚᱸ ᱵᱟᱞᱟᱝ ᱡᱚᱞᱢᱚ ᱛᱚᱨᱟ ᱟᱠᱟᱜᱼᱟ᱾ ᱟᱫᱚ ᱱᱚᱣᱟ ᱥᱳᱥᱟᱞ ᱢᱤᱰᱤᱭᱟ ᱠᱷᱚᱱᱟᱜ ᱧᱮᱞ ᱠᱟᱛᱷᱟ ᱛᱮ ᱱᱟᱜ ᱞᱤᱧ ᱞᱟᱹᱭ ᱟᱹᱵᱤᱱ ᱠᱟᱱᱟ᱾ ᱦᱮᱸ, ᱦᱮᱸ, ᱦᱮᱸ᱾ ᱟᱫᱚ ᱱᱚᱜᱼᱚᱭ ᱡᱮ ᱱᱚᱣᱟ ᱚᱞ ᱪᱤᱠᱤ, ᱚᱞ ᱪᱤᱠᱤ ᱪᱮᱛᱟᱱ ᱨᱮ ᱥᱟᱨ ᱟᱹᱵᱤᱱᱟᱜ ᱛᱤᱱᱟᱹᱜ ᱜᱟᱱ ᱵᱷᱚᱨᱥᱟ ᱢᱮᱱᱟᱜᱼᱟ ᱪᱮ ᱵᱟᱝᱟ ᱛᱟᱹᱵᱤᱱ ᱠᱟᱛᱷᱟᱴᱟᱜ? ᱚᱞ ᱪᱤᱠᱤ ᱫᱚ ᱪᱮᱫ ᱞᱮᱠᱟ, ᱩᱱ ᱛᱚ ᱚᱞ ᱪᱤᱠᱤ ᱠᱷᱩᱱᱴᱤ ᱠᱟᱛᱮ ᱜᱮᱛᱚ ᱥᱟᱱᱛᱟᱲᱤ ᱵᱷᱟᱥᱟ ᱵᱚᱱ ᱟᱱᱫᱳᱞᱚᱱ ᱟᱠᱟᱫᱟ᱾ ᱟᱨ ᱢᱤᱢᱤᱫᱴᱮᱱ ᱯᱟᱹᱨᱥᱤ ᱨᱮᱱᱟᱜ ᱛᱚ ᱢᱤᱫᱴᱮᱱ ᱱᱤᱡᱚᱥᱥᱚ ᱞᱤᱯᱤ ᱫᱚ ᱛᱟᱦᱮᱱ ᱜᱮᱭᱟ ᱛᱚ, ᱦᱮᱸ ᱥᱮ? ᱟᱫᱚ ᱩᱱ ᱥᱚᱢᱚᱭ, ᱩᱱ ᱫᱚ ᱦᱟᱸᱜ ᱱᱤᱛᱚᱜ ᱱᱚᱜᱼᱚᱭ ᱪᱤᱠᱤ ᱨᱮᱱᱟᱜ ᱵᱤᱨᱳᱫᱷ ᱧᱮᱞᱚᱜ ᱠᱟᱱᱟ, ᱠᱤᱱᱛᱩ ᱩᱱ ᱥᱚᱢᱚᱭ ᱫᱚ ᱵᱟᱨᱭᱟ ᱜᱮ ᱪᱤᱠᱤ ᱛᱟᱦᱮᱸ ᱞᱮᱱᱟ, ᱱᱚᱰᱮ ᱯᱚᱥᱪᱤᱢ ᱵᱟᱝᱞᱟ ᱨᱮ ᱢᱚᱸᱡᱽ ᱫᱟᱸᱫᱮᱨ ᱟᱸᱠ, ᱦᱮᱸ ᱥᱮ? ᱟᱨ ᱱᱚᱣᱟ ᱚᱞ ᱪᱤᱠᱤ᱾ ᱟᱫᱚ ᱟᱞᱮ ᱱᱚᱰᱮ ᱠᱟᱢᱟᱨᱵᱟᱸᱫᱤ ᱠᱷᱚᱱ ᱢᱚᱸᱡᱽ ᱫᱟᱸᱫᱮᱨ ᱟᱸᱠ ᱠᱚ ᱯᱟᱥᱱᱟᱣᱮᱫ ᱛᱟᱦᱮᱱᱟ᱾ ᱟᱫᱚ ᱩᱱ ᱥᱚᱢᱚᱭ ᱱᱚᱰᱮ ᱥᱟᱞᱠᱷᱟᱱ ᱵᱟᱹᱵᱩ ᱟᱸᱫᱷᱟᱨ ᱤᱭᱟᱹ ᱨᱮ 2000 ᱥᱟᱞ ᱨᱮ ᱦᱮᱡ ᱞᱮᱱᱟᱭ᱾ ᱟᱫᱚ ᱩᱱ ᱥᱚᱢᱚᱭ ᱠᱚ ᱞᱟᱹᱭ ᱠᱮᱫᱟ ᱡᱮ ᱛᱟᱦᱞᱮ ᱱᱚᱣᱟ ᱫᱚ ᱪᱤᱠᱤ ᱛᱚ ᱵᱟᱨᱭᱟ ᱛᱚ ᱵᱟᱠᱚ ᱮᱢᱚᱜᱼᱟ, ᱢᱤᱫᱴᱟᱝ᱾ ᱦᱮᱸ, ᱟᱫᱚ ᱛᱟᱦᱞᱮ ᱚᱱᱟ ᱢᱚᱸᱡᱽ ᱫᱟᱸᱫᱮᱨ ᱟᱸᱠ ᱟᱨ ᱪᱤᱠᱤ ᱢᱚᱫᱽᱫᱷᱮ ᱨᱮ, ᱚᱞ ᱪᱤᱠᱤ ᱢᱚᱫᱽᱫᱷᱮ ᱨᱮ ᱠᱚᱢᱯᱮᱭᱟᱨ ᱠᱟᱛᱮ ᱠᱚ ᱧᱮᱞ ᱠᱮᱫᱟ ᱡᱮ ᱚᱞ ᱪᱤᱠᱤ ᱜᱮ ᱚᱱᱟ ᱛᱩᱞᱚᱱᱟ ᱫᱚ ᱱᱚᱣᱟ ᱥᱟᱭᱮᱱᱴᱤᱯᱷᱤᱠ ᱠᱟᱱᱟ᱾ ᱟᱨ ᱥᱚᱞᱦᱮ ᱛᱮ ᱚᱞ ᱦᱚᱸ ᱚᱞ ᱜᱮᱭᱟ ᱟᱨ ᱟᱹᱰᱤ ᱠᱤᱪᱷᱩᱭ ᱥᱟᱵ ᱨᱟᱠᱟᱵ ᱮᱫᱟ᱾ ᱟᱫᱚ ᱩᱱ ᱫᱚ ᱟᱫᱚ ᱱᱚᱛᱮ ᱫᱚ ᱟᱞᱮ ᱫᱚ ᱯᱨᱚᱪᱟᱨ ᱫᱚᱞᱮ ᱵᱚᱱᱫᱚ ᱠᱮᱫᱟ ᱱᱚᱣᱟ ᱢᱚᱸᱡᱽ ᱫᱟᱸᱫᱮᱨ ᱫᱚ᱾ ᱦᱮᱸ, ᱟᱫᱚ ᱡᱮᱦᱮᱛᱩ ᱱᱤᱛᱚᱜ ᱫᱚ ᱢᱤᱫᱴᱮᱱ ᱵᱷᱟᱥᱟ ᱡᱚᱠᱷᱚᱱ ᱟᱞᱟᱫᱟ ᱢᱮᱱᱟᱜᱼᱟ, ᱥᱮᱨᱚᱠᱚᱢ ᱫᱚ ᱟᱵᱚ ᱥᱟᱱᱛᱟᱲ ᱞᱮᱠᱟ ᱠᱟᱛᱮ ᱞᱤᱯᱤ ᱦᱚᱸ ᱟᱞᱟᱫᱟ ᱫᱚ ᱛᱟᱦᱮᱱ ᱫᱚᱨᱠᱟᱨ ᱠᱟᱱ ᱜᱮᱭᱟ᱾ ᱦᱮᱸ, ᱟᱫᱚ ᱱᱤᱛᱚᱜ ᱫᱚ ᱦᱚᱭᱛᱳ ᱱᱚᱜᱼᱚᱭ ᱛᱚ ᱱᱤᱛᱚᱜ ᱚᱞᱪᱤᱠᱤ ᱵᱤᱨᱳᱫᱷᱤ ᱫᱚ ᱱᱚᱜᱼᱚᱭ ᱠᱚᱭᱮᱠ ᱠᱚᱴᱟ 2-3-4-5 ᱵᱚᱪᱷᱚᱨ ᱠᱷᱚᱱ ᱜᱮ ᱧᱮᱞᱚᱜ ᱠᱟᱱᱟ, ᱛᱟᱨ ᱞᱟᱦᱟ ᱫᱚ ᱩᱱᱟᱹᱜ ᱫᱚ ᱵᱟᱝ ᱛᱟᱦᱮᱸ ᱞᱮᱱᱟ᱾ ᱟᱫᱚ ᱚᱱᱟ ᱵᱟᱨᱮ ᱛᱮᱫᱚ ᱤᱧ ᱫᱩᱧ ᱞᱟᱹᱭᱟ, ᱮᱠᱷᱚᱱ ᱡᱮᱦᱮᱛᱩ ᱱᱤᱛᱚᱜ ᱫᱚ ᱚᱞᱪᱤᱠᱤ ᱫᱚ ᱵᱮᱥ ᱠᱟᱱ ᱟᱨ ᱵᱟᱹᱲᱤᱡ ᱠᱟᱱ, ᱥᱟᱱᱛᱟᱞᱤ ᱵᱷᱟᱥᱟ ᱥᱟᱵ ᱫᱚᱦᱚ ᱞᱟᱹᱜᱤᱫ ᱛᱮ, ᱢᱟᱱᱮ, ᱤᱱᱴᱟᱨᱱᱮᱥᱱᱟᱞ ᱨᱮᱱᱟᱜ ᱛᱤᱱᱟᱹᱜ ᱠᱚ ᱞᱟᱹᱭᱫᱟ, 27 ᱥᱮ 28 ᱥᱮ 22 ᱥᱮ ᱛᱤᱱᱟᱹᱜ ᱥᱤᱨᱤᱭᱟᱞ ᱨᱮ ᱦᱮᱡ ᱟᱠᱟᱱᱟ, ᱦᱮᱸ, ᱪᱮᱫ ᱠᱚᱨᱮ᱾ ᱟᱫᱚ ᱚᱱᱟ ᱞᱮᱠᱟ ᱠᱟᱛᱮ ᱛᱚ ᱞᱤᱯᱤ ᱫᱚ ᱯᱩᱨᱱᱟᱝᱜᱚ, ᱡᱮᱢᱚᱱ, ᱢᱟᱱᱮ, ᱡᱮᱢᱚᱱ ᱤᱝᱨᱮᱡᱤ ᱞᱤᱯᱤ 26ᱴᱤ ᱚᱠᱠᱷᱚᱨ ᱛᱮ ᱡᱚᱛᱚ ᱣᱟᱨᱰ ᱵᱟᱭ ᱥᱟᱵ ᱨᱟᱠᱟᱵ ᱫᱟᱲᱮᱭᱟᱜ ᱠᱟᱱᱟ᱾ ᱠᱤᱱᱛᱩ ᱧᱮᱞ ᱢᱮ, ᱮᱱᱨᱮᱦᱚᱸ ᱚᱱᱟ 26ᱴᱤ ᱚᱠᱠᱷᱚᱨ ᱛᱮᱜᱮ ᱜᱚᱴᱟ ᱣᱟᱨᱞᱰ ᱨᱮᱱᱟᱜ, ᱢᱟᱱᱮ, ᱦᱚᱲ ᱵᱚᱱ ᱤᱱᱴᱟᱨᱱᱮᱥᱱᱟᱞ ᱞᱮᱝᱜᱩᱭᱮᱡᱽ ᱵᱚᱱ ᱢᱮᱛᱟᱜ ᱠᱟᱱᱟ ᱤᱝᱞᱤᱥ, ᱦᱮᱸ ᱥᱮ? ᱚᱱᱠᱟ ᱞᱮᱠᱟ ᱢᱤᱫ ᱵᱟᱨ ᱫᱚ ᱛᱨᱩᱴᱤ ᱛᱟᱦᱮᱱ ᱜᱮᱭᱟ᱾ ᱦᱮᱸ, ᱟᱫᱚ ᱚᱱᱟ ᱛᱨᱩᱴᱤ ᱥᱟᱵ ᱠᱟᱛᱮᱫ ᱫᱚ ᱤᱧ ᱫᱩᱧ ᱢᱮᱱᱟ ᱴᱷᱤᱠ ᱫᱚ ᱵᱟᱝ ᱦᱩᱭᱩᱜ ᱛᱟᱵᱚᱱᱟ᱾ ᱱᱤᱛᱚᱜ ᱡᱩᱫᱤ ᱚᱱᱟᱴᱟᱜ ᱞᱤᱯᱤ ᱵᱚᱱ ᱵᱤᱨᱳᱫᱷᱤᱛᱟᱭᱟ, ᱛᱟᱦᱚᱞᱮ ᱤᱧ ᱢᱮᱱᱟ ᱱᱚᱣᱟ ᱞᱟᱹᱜᱤᱫ ᱜᱮ ᱱᱤᱛᱚᱜ 100 ᱵᱚᱪᱷᱚᱨ ᱞᱟᱜᱟᱣ ᱟᱠᱟᱫ ᱵᱚᱱᱟ᱾ ᱱᱤᱛᱚᱜ ᱡᱩᱫᱤ ᱟᱨ ᱱᱟᱣᱟ ᱞᱤᱯᱤ ᱵᱚᱱ ᱟᱹᱜᱩᱣᱟᱜᱼᱟ ᱥᱟᱱᱛᱟᱲ ᱵᱷᱟᱥᱟ ᱞᱟᱹᱜᱤᱫ, ᱛᱟᱦᱚᱞᱮ ᱛᱤᱱᱟᱹᱜ ᱜᱟᱱ ᱮᱯᱨᱳᱯᱨᱤᱭᱮᱴᱚᱜᱼᱟ, ᱚᱱᱟ ᱟᱢᱜᱮ ᱞᱟᱹᱭ ᱛᱟᱞᱟᱝ ᱢᱮᱥᱮ᱾ ᱦᱳᱭ, ᱵᱟᱝᱟ, ᱚᱱᱟ ᱫᱚ ᱚᱠᱚᱭ ᱦᱚᱸ ᱵᱟᱞᱟᱝ, ᱟᱹᱞᱤᱧ ᱱᱚᱣᱟ ᱞᱤᱧ ᱢᱮᱱᱟ, ᱱᱚᱜᱼᱚᱭ ᱡᱮ ᱟᱹᱞᱤᱧ ᱱᱚᱣᱟ ᱥᱳᱥᱟᱞ ᱢᱤᱰᱤᱭᱟ ᱠᱚᱨᱮ ᱡᱟᱦᱟᱸ ᱞᱤᱧ ᱧᱮᱞᱮᱫᱼᱟ, ᱟᱵᱚ ᱡᱷᱟᱲᱠᱷᱚᱸᱰ ᱨᱮᱭᱟᱝ ᱥᱟᱫᱟ ᱥᱤᱫᱟᱹ ᱠᱟᱛᱷᱟ, ᱟᱨ ᱟᱹᱰᱤᱜᱮ ᱥᱟᱨᱟ ᱵᱷᱟᱨᱚᱛ ᱨᱮ, ᱥᱟᱨᱟ ᱤᱱᱰᱤᱭᱟ ᱨᱮ ᱟᱵᱚ ᱵᱟᱹᱭ ᱵᱟᱹᱭ ᱛᱮ ᱚᱞᱪᱤᱠᱤ ᱜᱚᱴᱟ ᱜᱮ ᱱᱟᱥᱮ ᱱᱟᱥᱮ ᱫᱚ ᱟᱸᱡᱚᱢ ᱟᱠᱟᱫ ᱠᱚ, ᱡᱮ ᱡᱟᱦᱟᱸ ᱫᱚ ᱪᱮᱫ ᱦᱚᱸᱠᱚ ᱪᱮᱫ ᱟᱠᱟᱫ ᱜᱮᱭᱟ᱾ ᱟᱫᱚ ᱟᱵᱚᱨᱮᱱ ᱦᱚᱲ ᱦᱚᱸᱛᱚ ᱯᱚᱱᱰᱤᱛ ᱡᱮᱛᱮ ᱵᱮᱲᱮ ᱚᱞᱪᱤᱠᱤ ᱚᱰᱚᱠ ᱠᱮᱜᱼᱟ, ᱱᱚᱣᱟ ᱛᱚ ᱟᱹᱵᱤᱱ ᱢᱮᱱ ᱠᱟᱛᱷᱟ ᱛᱮ ᱱᱚᱣᱟ ᱠᱚ ᱥᱚᱨᱵᱷᱮ ᱠᱮᱜᱼᱟ ᱠᱚ, ᱱᱚᱣᱟ ᱦᱚᱸ ᱢᱤᱫᱴᱟᱝ ᱵᱮᱥ ᱵᱷᱟᱥᱟ ᱠᱟᱱᱟ, ᱵᱮᱥ ᱟᱲᱟᱝ ᱠᱟᱱᱟ ᱟᱵᱚ ᱯᱨᱤᱛᱷᱤᱵᱤ ᱨᱮ᱾ ᱢᱮᱱᱠᱷᱟᱱ ᱡᱟᱦᱟᱸ ᱛᱤᱱᱟᱹᱜ ᱥᱚᱵᱫᱚ ᱥᱟᱰᱮ ᱟᱸᱡᱚᱢᱚᱜ ᱠᱟᱱᱟ, ᱩᱱᱟᱹᱜ ᱞᱮᱠᱟᱱᱟᱜ ᱥᱚᱵᱫᱚ ᱚᱞ ᱜᱟᱱᱚᱜ ᱠᱟᱱᱟ᱾ ᱤᱬᱤᱡ, ᱟᱲᱟᱝ, ᱪᱟᱠᱬᱟᱡ, ᱪᱩᱠᱲᱩᱡ, ᱧᱟᱲᱟᱡ, ᱧᱩᱲᱩᱡ, ᱠᱤᱲᱤᱧ, ᱴᱟᱲᱟᱝ, ᱱᱚᱝᱠᱟᱱᱟᱜ ᱚᱞ ᱜᱟᱱᱚᱜ ᱠᱟᱱᱟ᱾ ᱟᱨ ᱮᱴᱟᱜ ᱞᱟᱝᱜᱩᱭᱮᱡᱽ ᱛᱮ ᱱᱚᱣᱟ ᱠᱚ ᱵᱟᱝ ᱜᱟᱱᱚᱜ ᱠᱟᱱᱟ᱾ ᱪᱩᱠᱲᱩᱡ ᱠᱚ, ᱧᱩᱲᱩᱡ ᱠᱚ, ᱥᱩᱲᱩᱡ ᱠᱚ, ᱤᱬᱤᱡ ᱠᱚ, ᱪᱮᱬᱮ ᱠᱚ, ᱱᱚᱝᱠᱟᱱᱟᱜ ᱠᱚ ᱯᱩᱥᱴᱟᱹᱣ ᱵᱟᱝ ᱦᱤᱡᱩᱜ ᱠᱟᱱᱟ᱾ ᱦᱮᱸ, ᱦᱮᱸ᱾ ᱟᱨ ᱱᱚᱣᱟ ᱛᱮᱠᱚ ᱚᱞ ᱠᱮᱜᱼᱟ ᱡᱮ ᱡᱚᱛᱚ ᱞᱮᱠᱟᱱᱟᱜ, ᱡᱟᱦᱟᱸ ᱡᱮ ᱮᱴᱟᱜ ᱞᱮᱝᱜᱩᱭᱮᱡᱽ ᱛᱮ ᱚᱞ ᱵᱟᱝ ᱜᱟᱱᱚᱜ ᱠᱟᱱᱟ, ᱚᱱᱠᱟᱱᱟᱜ ᱠᱚᱦᱚᱸ ᱯᱩᱥᱴᱟᱹᱜ ᱠᱟᱱᱟ᱾ ᱦᱮᱸ, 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 ᱦᱮᱸ᱾ ᱟᱫᱚ ᱚᱱᱟ ᱛᱮᱵᱚ ᱢᱮᱛᱟᱜ ᱠᱟᱱᱟ ᱟᱵᱚ ᱠᱚᱫᱚ ᱚᱞ ᱪᱤᱠᱤ ᱪᱷᱟᱯ ᱵᱷᱟᱭ ᱥᱚᱵᱟᱭ ᱞᱤᱯᱤᱨ ᱵᱟᱯ᱾ ᱦᱮᱸ, ᱦᱮᱸ, ᱦᱮᱸ᱾ ᱟᱫᱚ ᱚᱱᱟ ᱵᱷᱟᱥᱟ ᱜᱮ ᱱᱤᱛᱚᱝ ᱡᱷᱟᱲᱠᱷᱚᱸᱰ ᱨᱮᱞᱤᱧ ᱟᱸᱡᱚᱢᱮᱜᱼᱟ, ᱯᱩᱨᱟᱹᱯᱩᱨᱤ ᱡᱳᱨ ᱠᱚᱴᱷᱳᱨ ᱠᱚ ᱵᱤᱨᱳᱫᱷᱮᱜᱼᱟ ᱡᱮ ᱟᱯᱮ ᱚᱱᱟ ᱵᱮᱝᱜᱚᱞ ᱥᱮᱫ ᱪᱮ ᱚᱠᱟ ᱥᱮᱫ ᱮ ᱯᱟᱲᱟᱣᱟ, ᱴᱩᱯᱨᱤ ᱧᱚᱜ ᱠᱟᱜᱼᱟᱭ, ᱪᱤᱞᱤ ᱠᱚ ᱢᱮᱛᱟᱭᱟ ᱩᱱᱤ, ᱟᱹᱰᱤᱭᱟᱹ ᱥᱟᱫᱚᱢ ᱪᱮ ᱪᱤᱞᱤ ᱞᱟᱹᱭᱚᱜᱼᱟᱭ? ᱚ, ᱤᱭᱟᱹ, ᱫᱤᱥᱚᱢ ᱫᱟᱬᱟᱱᱤᱭᱟᱹ ᱢᱚᱦᱟᱫᱮᱵ ᱢᱟᱱᱰᱤ᱾ ᱦᱳᱭ᱾ ᱟᱫᱚ ᱩᱱᱤ ᱠᱚᱦᱚᱸ ᱞᱤᱧ ᱟᱸᱡᱚᱢ ᱟᱠᱟᱫ ᱠᱚᱴᱷᱳᱨ ᱱᱚᱣᱟ ᱵᱤᱥᱚᱭ ᱛᱮ, ᱴᱚᱯᱤᱠ ᱠᱚᱞᱤᱧ ᱟᱸᱡᱚᱢ ᱟᱠᱟᱫᱼᱟ ᱥᱳᱥᱟᱞ ᱢᱤᱰᱤᱭᱟ ᱠᱚᱨᱮ ᱜᱮ ᱟᱹᱰᱤ ᱟᱹᱰᱤ ᱵᱤᱨᱳᱫᱷ᱾ ᱛᱟᱵᱮᱨ ᱛᱮ ᱱᱚᱣᱟ ᱤᱝᱞᱤᱥ ᱚᱞ ᱠᱚᱜᱮ ᱛᱟᱵᱮᱨ ᱠᱚᱛᱮ ᱦᱟᱱᱠᱟ ᱟᱠᱟᱫ ᱠᱚ, ᱱᱷᱟᱝᱠᱟ ᱟᱠᱟᱫ ᱠᱚ᱾ ᱦᱮᱸ᱾ ᱟᱨᱮ, ᱡᱟᱦᱟᱸ ᱞᱮᱠᱟ ᱛᱮᱜᱮ ᱛᱚ ᱢᱤᱫᱴᱟᱝ ᱯᱟᱨᱥᱚᱱᱟᱞ ᱢᱤᱫᱴᱟᱝ ᱥᱚᱵᱫᱚᱭ ᱚᱰᱚᱠ, ᱢᱟᱱᱮ ᱢᱤᱫᱴᱟᱝ ᱞᱤᱯᱤ ᱚᱰᱚᱠ ᱟᱠᱟᱫ ᱵᱚᱱᱟᱭ᱾ ᱦᱮᱸ, ᱦᱮᱸ, ᱦᱮᱸ᱾ ᱱᱚᱝᱠᱟᱱ ᱞᱤᱯᱤ ᱚᱰᱚᱠ ᱠᱟᱛᱮ ᱡᱚᱛᱚ ᱞᱮᱠᱟᱛᱮ ᱚᱞ ᱜᱟᱱᱚᱜ ᱠᱟᱱᱟ᱾ ᱦᱮᱸ, ᱦᱮᱸ, ᱦᱮᱸ᱾ ᱪᱮᱫᱟᱜ ᱟᱫᱚ ᱚᱱᱟ ᱫᱚ ᱫᱩᱥᱟᱹᱣ ᱫᱚ ᱦᱩᱭᱩᱜ ᱠᱟᱱᱟ? ᱦᱮᱸ, ᱦᱮᱸ, ᱦᱮᱸ᱾ ᱟᱪᱪᱷᱟ, ᱡᱷᱟᱲᱠᱷᱚᱸᱰ ᱨᱮᱱ ᱦᱚᱲ ᱠᱚ ᱢᱮᱱᱮᱫᱼᱟ, ᱟᱞᱮ ᱫᱚ ᱢᱟᱱᱮ ᱦᱤᱱᱫᱤ ᱛᱮᱜᱮᱞᱮ ᱚᱞᱟ᱾ ᱦᱮᱸ᱾ ᱦᱤᱱᱫᱤ ᱛᱮᱦᱚᱸ ᱜᱟᱱᱚᱜ ᱠᱟᱱ ᱜᱮᱭᱟ᱾ ᱦᱮᱸ᱾ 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 ᱟᱫᱚ ᱱᱚᱝᱠᱟ ᱡᱩᱫᱤ ᱵᱚᱱ ᱨᱟᱪᱟᱜ ᱨᱟᱯᱟᱪᱟᱜᱼᱟ, ᱮᱱᱠᱷᱟᱱ ᱪᱮᱫ ᱞᱮᱠᱟᱛᱮ ᱱᱚᱣᱟ ᱟᱵᱚᱣᱟᱜ ᱥᱟᱱᱛᱟᱲᱤ ᱵᱷᱟᱥᱟ ᱛᱟᱵᱚᱱ ᱡᱷᱟᱲᱠᱷᱚᱸᱰ ᱨᱮ ᱥᱟᱱᱛᱟᱲᱤ ᱨᱟᱡᱽ ᱯᱟᱹᱨᱥᱤ ᱛᱮ ᱯᱨᱚᱛᱷᱚᱢ ᱵᱚ ᱠᱚᱨᱟᱣ ᱦᱚᱪᱚ ᱫᱟᱲᱮᱭᱟᱜᱼᱟ ᱟᱵᱚᱣᱟᱜ ᱜᱟᱲ ᱨᱮ ᱡᱷᱟᱲᱠᱷᱚᱸᱰ ᱨᱮ? ᱦᱮᱸ, ᱦᱮᱸ᱾ ᱱᱚᱣᱟ ᱠᱟᱛᱷᱟ ᱟᱹᱞᱤᱧ ᱞᱤᱧ ᱢᱮᱱᱮᱫᱼᱟ, ᱦᱮᱸ ᱪᱮ? ᱵᱟᱝ, ᱱᱚᱣᱟ ᱫᱚ ᱤᱧ ᱫᱚ 100% ᱥᱟᱯᱳᱨᱴ ᱢᱤᱱᱟᱹᱧᱟ, ᱱᱚᱣᱟ ᱪᱤᱠᱤ ᱵᱤᱨᱳᱫᱷ ᱫᱚ ᱵᱟᱝ ᱜᱟᱱᱚᱜᱼᱟ ᱟᱫᱚ᱾ ᱟᱫᱚ ᱜᱚᱢᱠᱮ ᱥᱟᱞᱠᱷᱟᱱ ᱢᱩᱨᱢᱩ ᱢᱤᱫ ᱫᱤᱱ ᱞᱤᱧ ᱟᱸᱡᱚᱢ ᱞᱮᱫᱟ, ᱢᱤᱫᱴᱟᱝ ᱥᱳᱥᱟᱞ ᱢᱤᱰᱤᱭᱟ ᱨᱮ ᱨᱚᱲ ᱟᱠᱟᱫᱼᱟᱭ᱾ ᱩᱱᱤ ᱢᱮᱱᱮᱫᱼᱟᱭ, "ᱟᱨᱮ, ᱟᱵᱚ ᱞᱟᱝᱜᱩᱭᱮᱡᱽ ᱫᱚ ᱪᱮᱫᱟᱜ ᱵᱚ ᱨᱚᱯᱮᱡ ᱠᱟᱱᱟ? ᱡᱟᱦᱟᱸ ᱵᱷᱟᱥᱟ ᱛᱮᱜᱮ ᱚᱞ ᱯᱮᱥᱮ, ᱚᱠᱚᱭ ᱦᱤᱱᱫᱤ ᱛᱮ ᱚᱞᱚᱜ ᱥᱟᱱᱟᱭᱮ ᱠᱟᱱᱟ, ᱚᱞ ᱢᱟᱭ᱾ ᱦᱮᱸ, ᱚᱠᱚᱭ ᱥᱟᱱᱛᱟᱲ ᱵᱷᱟᱥᱟ ᱛᱮ ᱚᱞᱚᱜ ᱥᱟᱱᱟᱭᱮ ᱠᱟᱱᱟᱭ, ᱚᱞ ᱢᱟᱭ᱾ ᱦᱮᱸ, ᱦᱮᱸ, ᱦᱮᱸ᱾ ᱤᱠᱷᱟᱹᱱ ᱡᱟᱦᱟᱸ ᱵᱷᱟᱥᱟ ᱛᱮᱜᱮ ᱡᱩᱫᱤ ᱦᱤᱱᱫᱤ ᱛᱮ ᱛᱟᱭ, ᱤᱝᱞᱤᱥ ᱛᱮ ᱛᱟᱭ, ᱥᱟᱱᱛᱟᱲᱤ ᱵᱷᱟᱥᱟ ᱛᱮ ᱛᱟᱭ, ᱦᱮᱸ, ᱦᱮᱸ, ᱦᱮᱸ᱾ ᱡᱩᱫᱤ ᱥᱟᱱᱛᱟᱲᱤ ᱞᱤᱯᱤ ᱜᱮ ᱥᱚᱵᱫᱚ, ᱥᱟᱱᱛᱟᱲᱤ ᱵᱷᱟᱥᱟ ᱟᱲᱟᱝ ᱜᱮ ᱥᱚᱵᱫᱚ ᱜᱮ ᱡᱩᱫᱤ ᱵᱟᱭ ᱛᱟᱦᱮᱱᱟ, ᱦᱮᱸ, ᱦᱮᱸ᱾ ᱢᱟᱱᱮ ᱮᱭᱤᱴ ᱥᱤᱰᱩᱞ ᱞᱮᱠᱟᱛᱮ ᱟᱨ ᱵᱟᱝᱠᱷᱟᱱ ᱫᱚ ᱨᱟᱡᱽ ᱵᱷᱟᱥᱟ ᱞᱮᱠᱟᱛᱮ, ᱦᱮᱸ, ᱦᱮᱸ, ᱦᱮᱸ᱾ ᱩᱱᱤ ᱥᱚᱵᱫᱚ ᱫᱚᱭ ᱟᱫᱚᱜ ᱜᱮᱭᱟ᱾ ᱢᱤᱫ ᱫᱤᱱ ᱵᱟᱝ ᱢᱤᱫ ᱫᱤᱱ ᱱᱚᱣᱟ ᱫᱷᱟᱹᱨᱛᱤ ᱠᱷᱚᱱᱮ ᱢᱮᱴᱟᱜ ᱜᱮᱭᱟ᱾ ᱦᱮᱸ, ᱦᱮᱸ, ᱦᱮᱸ᱾ ᱟᱫᱚ ᱚᱱᱟᱛᱮ ᱢᱮᱱᱟᱭ, ᱡᱟᱦᱟᱸ ᱜᱮ ᱦᱤᱱᱫᱤ ᱛᱮᱯᱮ ᱚᱞ, ᱠᱤᱱᱛᱩ ᱟᱵᱚ ᱥᱟᱱᱛᱟᱲᱤ ᱵᱷᱟᱥᱟ ᱛᱮᱯᱮ ᱚᱞ, ᱡᱟᱦᱟᱸ ᱵᱷᱟᱥᱟ ᱛᱮᱜᱮ ᱢᱤᱫᱴᱟᱝ ᱥᱟᱱᱛᱟᱲᱤ ᱨᱟᱡᱽ ᱯᱟᱹᱨᱥᱤ ᱡᱩᱫᱤ ᱨᱟᱡᱽ ᱵᱷᱟᱥᱟ ᱦᱩᱭ ᱞᱮᱱᱠᱷᱟᱱ ᱢᱤᱫᱴᱮᱱ ᱨᱟᱡᱽᱡᱚ ᱨᱮ, ᱚᱱᱟ ᱫᱚ ᱚᱱᱟ ᱫᱷᱟᱹᱨᱛᱤ ᱨᱮ ᱛᱟᱨ ᱢᱟᱱᱮ ᱢᱤᱫᱴᱟᱝ ᱤᱛᱟᱹ ᱞᱮᱠᱟ ᱫᱟᱨᱮ ᱱᱟᱹᱲᱤᱭᱮᱱᱟ ᱚᱱᱟ ᱨᱟᱡᱽᱡᱚ ᱨᱮ, ᱚᱱᱟ ᱫᱚ ᱛᱟᱦᱮᱸᱭᱮᱱᱟ᱾ ᱛᱟᱦᱮᱸᱭᱮᱱᱟ, ᱦᱮᱸ, ᱦᱮᱸ᱾ ᱪᱤᱨᱚᱫᱤᱱ ᱛᱟᱦᱮᱸᱭᱮᱱᱟ ᱥᱟᱱᱛᱟᱲᱤ ᱵᱷᱟᱥᱟ ᱢᱤᱫᱴᱟᱝ, ᱩᱱᱤ ᱫᱚ ᱡᱤᱣᱤᱫ ᱮ ᱛᱟᱦᱮᱸᱭᱮᱱᱟ᱾ ᱦᱮᱸ, ᱦᱮᱸ, ᱟᱨ ᱡᱟᱦᱟᱸ ᱛᱤᱥ ᱵᱷᱳᱨ ᱩᱱᱤ ᱡᱩᱫᱤ ᱨᱟᱥᱴᱨᱚ ᱵᱷᱟᱥᱟ ᱞᱮᱠᱟ ᱡᱩᱫᱤ ᱵᱟᱭ ᱵᱮᱱᱟᱣ ᱠᱚᱜᱼᱟ, ᱨᱟᱡᱽ ᱵᱷᱟᱥᱟ ᱞᱮᱠᱟ ᱡᱩᱫᱤ ᱡᱟᱦᱟᱸᱭ ᱵᱷᱟᱥᱟ ᱵᱟᱭ ᱵᱮᱱᱟᱣ ᱠᱚᱜᱼᱟ, ᱩᱱᱤ ᱵᱷᱟᱥᱟ ᱫᱚ ᱢᱤᱫ ᱫᱤᱱ ᱱᱚᱣᱟ ᱫᱷᱟᱹᱨᱛᱤ ᱠᱷᱚᱱᱮ ᱥᱟᱦᱟᱜ ᱜᱮᱭᱟ᱾ ᱦᱮᱸ, ᱦᱮᱸ, ᱦᱮᱸ᱾ ᱟᱫᱚ ᱚᱱᱟᱛᱮ ᱩᱱᱤ ᱢᱮᱱᱟ, ᱤᱧ ᱫᱚ ᱵᱷᱟᱥᱟ ᱨᱮᱫᱚ ᱨᱮᱪᱟᱜ ᱨᱮᱯᱟᱪᱟᱜ ᱫᱚ ᱵᱟᱹᱪᱩᱜ ᱤᱧᱟ, ᱡᱟᱦᱟᱸ ᱵᱷᱟᱥᱟ ᱛᱮᱜᱮ ᱯᱮ ᱚᱞ᱾ ᱤᱠᱷᱟᱹᱱ ᱥᱟᱱᱛᱟᱲᱤ ᱞᱤᱯᱤ ᱢᱤᱫᱴᱟᱝ ᱡᱷᱟᱲᱠᱷᱚᱸᱰ ᱨᱮ ᱥᱟᱱᱛᱟᱲᱤ ᱞᱟᱹᱜᱤᱫ ᱛᱮ ᱵᱷᱮᱜᱟᱨ ᱢᱤᱫᱴᱟᱝ ᱨᱟᱡᱽ ᱵᱷᱟᱥᱟ ᱛᱟᱦᱮᱱ ᱫᱚᱨᱠᱟᱨ ᱜᱮᱭᱟ᱾ ᱦᱮᱸ, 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 ᱦᱮᱸ᱾ ᱟᱨ ᱱᱚᱣᱟ ᱴᱷᱤᱠᱮ ᱢᱮᱱ ᱟᱠᱟᱫ ᱪᱮ ᱵᱷᱩᱞ ᱟᱹᱵᱤᱱᱟᱜ? ᱵᱟᱝ, ᱱᱚᱣᱟ ᱫᱚ ᱴᱷᱤᱠ ᱜᱮ ᱞᱟᱹᱭ ᱠᱟᱜ, ᱚᱱᱟ ᱫᱚ ᱤᱧ ᱫᱚ ᱮᱠᱢᱚᱛ ᱢᱤᱱᱟᱹᱧᱟ᱾ ᱮᱵᱚᱝ ᱡᱮᱦᱮᱛᱩ ᱡᱷᱟᱲᱠᱷᱚᱸᱰ ᱨᱟᱡᱽᱡᱚ ᱢᱤᱫᱴᱮᱱ ᱟᱹᱫᱤᱵᱟᱹᱥᱤᱭᱟᱜ ᱨᱟᱡᱽᱡᱚ ᱠᱟᱱᱟ, ᱛᱟᱦᱞᱮ ᱟᱹᱫᱤᱵᱟᱹᱥᱤ ᱨᱟᱡᱽᱡᱚ ᱨᱮ ᱥᱟᱱᱛᱟᱲᱟᱜ ᱜᱮ ᱛᱚ ᱚᱥᱴᱚᱢ ᱛᱚᱯᱚᱥᱤᱞ ᱨᱮ ᱥᱮᱞᱮᱫ ᱟᱠᱟᱱ ᱛᱟᱵᱚᱱᱟ ᱥᱟᱱᱛᱟᱞᱤ ᱵᱷᱟᱥᱟ᱾ ᱥᱟᱱᱛᱟᱲ ᱵᱷᱟᱥᱟ ᱨᱟᱡᱽ ᱵᱷᱟᱥᱟ, ᱛᱟᱦᱞᱮ ᱵᱷᱟᱥᱟ ᱵᱷᱤᱛᱛᱤᱠ ᱯᱨᱚᱫᱮᱥ ᱜᱚᱴᱷᱚᱱ ᱫᱚ ᱥᱚᱝᱵᱤᱫᱷᱟᱱ ᱨᱮ ᱢᱮᱱᱟᱜ ᱜᱮᱭᱟ ᱛᱚ᱾ ᱛᱟᱦᱞᱮ ᱚᱱᱟ ᱡᱮᱦᱮᱛᱩ ᱡᱮᱢᱚᱱ ᱥᱟᱱᱛᱟᱲ ᱯᱚᱨᱜᱟᱱᱟ ᱦᱩᱭ ᱞᱮᱱᱠᱷᱟᱱ ᱫᱚ ᱵᱷᱟᱹᱞᱤ ᱠᱚᱜᱼᱟ, ᱥᱟᱱᱛᱟᱲ ᱨᱟᱡᱽᱡᱚ ᱨᱮ ᱥᱟᱱᱛᱟᱲ ᱵᱷᱟᱥᱟ, ᱟᱫᱚ ᱱᱚᱰᱮ ᱫᱚ ᱡᱮᱦᱮᱛᱩ ᱟᱹᱫᱤᱵᱟᱹᱥᱤ ᱨᱮᱦᱚᱸ ᱛᱚ ᱟᱵᱚ ᱫᱚ ᱥᱟᱱᱛᱟᱲ ᱫᱚ ᱞᱟᱦᱟ ᱨᱮᱜᱮ ᱢᱮᱱᱟᱜ ᱵᱚᱱᱟ, ᱛᱟᱦᱞᱮ ᱥᱟᱱᱛᱟᱲ ᱵᱷᱟᱥᱟ ᱨᱟᱡᱽ ᱵᱷᱟᱥᱟ ᱪᱟᱹᱞᱩ ᱦᱚᱪᱚ᱾ ᱦᱮᱸ? ᱚᱱᱟ ᱞᱟᱹᱜᱤᱫ ᱤᱧ ᱫᱚ ᱮᱠᱢᱚᱛ ᱢᱤᱱᱟᱹᱧ ᱜᱮᱭᱟ᱾ ᱟᱨ ᱧᱮᱞ ᱵᱤᱱ ᱥᱟᱨ, ᱟᱞᱮ ᱱᱚᱣᱟ ᱳᱰᱤᱥᱟ ᱦᱚᱲ ᱠᱟᱱᱟᱞᱮ᱾ ᱦᱮᱸ᱾ ᱟᱹᱞᱤᱧ ᱟᱸᱡᱚᱢ ᱵᱟᱲᱟᱭᱟ ᱱᱮᱛᱟᱨ ᱟᱵᱚ ᱡᱟᱦᱟᱸ ᱜᱮ ᱥᱟᱱᱛᱟᱲ ᱠᱚ, ᱡᱟᱦᱟᱸ ᱜᱮ ᱵᱤᱥᱥᱚ ᱨᱮ ᱢᱮᱱᱟᱜ ᱵᱚᱣᱟ ᱟᱵᱚ, ᱦᱮᱸ, ᱦᱮᱸ, ᱦᱮᱸ᱾ ᱫᱷᱟᱹᱨᱛᱤ ᱨᱮ ᱢᱮᱱᱟᱜ ᱵᱚᱣᱟ, ᱦᱮᱸ᱾ ᱱᱮᱯᱟᱞ ᱨᱮᱱ ᱠᱚ, ᱦᱮᱸ᱾ ᱵᱟᱝᱞᱟᱫᱮᱥ ᱨᱮᱱ ᱠᱚ, ᱦᱮᱸ᱾ ᱨᱚᱲ ᱫᱚ ᱛᱟᱵᱚᱱ ᱱᱤᱝᱠᱟᱹ ᱜᱮ, ᱱᱟᱥᱮᱱᱟᱜ ᱟᱯᱮ ᱵᱟᱝᱞᱟ ᱰᱷᱟᱧᱪᱟ ᱫᱷᱟᱨᱟ ᱯᱮ ᱨᱚᱲᱟ, ᱟᱞᱮ ᱩᱲᱤᱭᱟ ᱰᱷᱟᱧᱪᱟ ᱫᱷᱟᱨᱟ ᱞᱮ ᱨᱚᱲᱟ᱾ ᱚᱱᱟ ᱫᱚ ᱢᱟᱱᱮ ᱪᱮᱫ ᱢᱮᱱᱟ, ᱟᱧᱪᱚᱞᱤᱠ ᱵᱷᱤᱛᱛᱤᱠ ᱠᱤᱪᱷᱩ ᱢᱟᱱᱮ ᱥᱚᱝᱢᱤᱥᱨᱚᱱᱚᱜᱼᱟ᱾ ᱦᱳᱭ, ᱠᱮᱵᱚᱞ ᱨᱚᱲ ᱫᱚ ᱛᱟᱵᱚᱱ ᱢᱤᱫᱴᱤᱡ ᱜᱮᱭᱟ, ᱫᱷᱟᱹᱨᱛᱤ ᱨᱮ ᱵᱟᱵᱚ ᱟᱫ ᱠᱟᱜᱼᱟ, ᱦᱮᱸ ᱥᱮ? ᱟᱫᱚ ᱡᱩᱫᱤ ᱢᱤᱫ ᱟᱲᱟᱝ ᱜᱮᱵᱚ ᱨᱚᱲ ᱠᱟᱱᱟ ᱥᱟᱱᱛᱟᱲ ᱠᱚ, ᱫᱷᱟᱹᱨᱛᱤ ᱨᱮ ᱵᱤᱥᱥᱚ ᱨᱮ ᱢᱤᱫ ᱟᱲᱟᱝ ᱜᱮᱵᱚ ᱨᱚᱲ ᱠᱟᱱᱟ᱾ ᱦᱮᱸ, ᱦᱮᱸ᱾ ᱥᱟᱱᱛᱟᱲᱤ ᱵᱷᱟᱥᱟ ᱱᱤᱛ ᱦᱚᱸ ᱵᱟᱵᱚ ᱟᱫ ᱟᱠᱟᱫ ᱜᱮᱭᱟ, ᱵᱟᱵᱚ ᱤᱬᱤᱡ ᱟᱠᱟᱱ ᱜᱮᱭᱟ᱾ ᱵᱟ᱾ ᱦᱳᱭ, ᱚᱵᱚᱥᱥᱚ ᱢᱤᱫ ᱜᱮᱵᱚ ᱨᱚᱲ ᱠᱟᱱᱟ᱾ ᱤᱠᱷᱟᱹᱱ ᱟᱞᱮ ᱳᱰᱤᱥᱟ ᱨᱤᱱ ᱡᱟᱦᱟᱸ ᱛᱤᱱᱟᱹᱜ ᱡᱮ ᱱᱚᱣᱟ ᱟᱵᱚ ᱨᱟᱡᱽᱫᱷᱟᱱᱤ ᱨᱮᱠᱚ ᱛᱟᱦᱮᱱ ᱛᱟᱵᱚᱣᱟ, ᱟᱯᱮ ᱫᱚ ᱦᱩᱭᱩᱜ ᱠᱟᱱᱟ ᱵᱮᱝᱜᱚᱞ, ᱟᱞᱮ ᱫᱚ ᱳᱰᱤᱥᱟ, ᱫᱚ ᱮᱱᱠᱷᱟᱱ ᱵᱷᱩᱵᱽᱱᱮᱥᱚᱨ᱾ ᱟᱫᱚ ᱟᱞᱮᱭᱟᱜ ᱨᱟᱡᱽᱫᱷᱟᱱᱤ ᱨᱮ ᱡᱟᱦᱟᱸ ᱛᱤᱱᱟᱹᱜ ᱦᱚᱲ ᱠᱚ ᱛᱟᱦᱮᱱ ᱠᱟᱱᱟ, ᱟᱞᱮ ᱳᱰᱤᱥᱟ ᱨᱤᱱ ᱦᱚᱲ ᱠᱚ, ᱯᱟᱠᱟᱯᱟᱠᱤ ᱛᱤᱱᱟᱹᱜ ᱜᱟᱱ ᱞᱤᱧ ᱞᱟᱹᱭ ᱟᱵᱤᱱᱟ, 3-4 ᱦᱟᱡᱟᱨ ᱜᱟᱱ ᱦᱚᱲ ᱢᱮᱱᱟᱜ ᱠᱚᱣᱟ᱾ ᱦᱮᱸ᱾ ᱩᱱᱠᱩ ᱫᱚᱠᱚ ᱟᱫ ᱞᱮᱠᱟ ᱠᱚ ᱟᱫ ᱟᱠᱟᱱᱟ᱾ ᱦᱮᱸ᱾ ᱩᱱᱠᱩ ᱨᱮᱱ ᱜᱤᱫᱽᱨᱟᱹ ᱯᱤᱫᱽᱨᱟᱹ ᱠᱚᱫᱚ ᱥᱟᱱᱛᱟᱲ ᱨᱚᱲ ᱫᱚ ᱵᱟᱠᱚ ᱵᱟᱰᱟᱭᱟ᱾ ᱦᱮᱸ, ᱟᱫ ᱦᱚᱸ ᱟᱫ ᱠᱟᱱ ᱜᱮᱭᱟ ᱠᱚ᱾ ᱦᱳᱭ, ᱢᱟᱱᱮ ᱠᱷᱩᱵ ᱠᱚᱢ ᱠᱚ ᱵᱟᱰᱟᱭᱟ, ᱜᱟᱲᱢᱟᱫ ᱜᱟᱲᱢᱟᱫ, ᱵᱟᱠᱷᱟᱱ ᱵᱟᱠᱚ ᱵᱟᱰᱟᱭ ᱜᱮᱭᱟ ᱛᱟᱠᱚ᱾ ᱦᱮᱸ, ᱦᱮᱸ, ᱦᱮᱸ᱾ ᱩᱱᱠᱩ ᱫᱚ ᱦᱤᱱᱫᱤ ᱛᱮᱠᱚ ᱚᱞ ᱦᱚᱪᱚᱭᱮᱫ ᱠᱚᱣᱟ, ᱤᱝᱞᱤᱥ ᱛᱮᱠᱚ ᱚᱞ ᱦᱚᱪᱚᱭᱮᱫ ᱠᱚᱣᱟ᱾ ᱦᱮᱸ᱾ ᱦᱮᱸ ᱪᱮ? ᱦᱮᱸ᱾ ᱟᱫᱚ ᱚᱱᱮ ᱚᱱᱠᱟ ᱞᱮᱠᱟ ᱠᱟᱛᱷᱟ ᱜᱚᱢᱠᱮ ᱥᱟᱞᱠᱷᱟᱱ ᱢᱩᱨᱢᱩ ᱡᱟᱦᱟᱱᱟᱜ ᱢᱮᱱᱟ, ᱟᱢ ᱡᱩᱫᱤ ᱦᱤᱱᱫᱤ ᱟᱲᱟᱝ, ᱫᱷᱚᱨᱟ ᱡᱟᱣ ᱦᱤᱱᱫᱤ ᱛᱮ ᱚᱞᱟ ᱢᱤᱫᱴᱟᱝ, ᱡᱟᱦᱟᱸ ᱞᱮᱠᱟ ᱜᱚᱢᱠᱮ ᱢᱮᱱᱟᱭ, ᱚᱱᱟ ᱤᱭᱟᱹ ᱨᱮᱭᱟᱜ ᱠᱟᱛᱷᱟ, ᱟᱵᱚ ᱟᱥᱟᱢ ᱨᱮᱭᱟᱜ ᱠᱟᱛᱷᱟ᱾ ᱦᱮᱸ, ᱦᱮᱸ᱾ ᱟᱥᱟᱢ ᱨᱮ ᱱᱩᱠᱩ ᱵᱚᱰᱚ ᱠᱚᱫᱚ ᱞᱟᱝᱜᱩᱭᱮᱡᱽ ᱫᱚ ᱛᱟᱠᱚ ᱦᱤᱱᱫᱤ ᱜᱮ, ᱚᱱᱠᱟᱭᱟᱭ᱾ ᱦᱮᱸ᱾ ᱞᱟᱝᱜᱩᱭᱮᱡᱽ ᱫᱚ ᱦᱤᱱᱫᱤ ᱠᱟᱱ ᱜᱮᱭᱟ, ᱤᱠᱷᱟᱹᱱ ᱟᱠᱚ ᱦᱮᱸ᱾ ᱚᱱᱟ ᱵᱳᱰᱳ ᱵᱷᱟᱥᱟ ᱛᱟᱠᱚ ᱱᱟᱜ, ᱚᱠᱟ ᱵᱷᱟᱥᱟ ᱪᱚᱝ, ᱟᱥᱟᱢᱤᱭᱟᱹ ᱵᱷᱟᱥᱟ ᱱᱟᱜ ᱱᱤᱛᱚᱝ, ᱦᱮᱸ᱾ ᱚᱱᱟ ᱵᱷᱟᱥᱟ ᱛᱮ ᱪᱟᱹᱞᱩᱭᱮᱱᱟ᱾ ᱦᱮᱸ᱾ ᱞᱮᱝᱜᱩᱭᱮᱡᱽ ᱫᱚ ᱦᱤᱱᱫᱤ ᱠᱟᱱ ᱜᱮᱭᱟ᱾ ᱦᱮᱸ᱾ ᱟᱫᱚ ᱡᱷᱟᱲᱠᱷᱚᱸᱰ ᱨᱮᱦᱚᱸ ᱩᱱᱠᱩ ᱚᱱᱠᱟ ᱠᱚ ᱠᱷᱚᱡᱚᱜ ᱠᱟᱱᱟ, ᱟᱞᱮ ᱫᱚ ᱥᱟᱱᱛᱟᱲᱤ ᱦᱩᱭ ᱦᱚᱪᱚᱣᱟᱱ, ᱮᱠᱷᱮᱱ ᱞᱮᱝᱜᱩᱭᱮᱡᱽ ᱫᱚ ᱦᱤᱱᱫᱤ᱾ ᱦᱮᱸ᱾ ᱟᱞᱮ ᱫᱚ ᱦᱤᱱᱫᱤ ᱜᱮᱞᱮ ᱠᱩᱥᱤᱭᱟᱜᱼᱟ, ᱦᱤᱱᱫᱤ ᱜᱮ ᱛᱟᱦᱮᱱᱚᱜ᱾ ᱦᱮᱸ᱾ ᱟᱫᱚ ᱜᱚᱢᱠᱮ ᱢᱮᱱᱮᱫᱼᱟᱭ, ᱱᱚᱣᱟ ᱢᱟ ᱵᱟᱭ ᱜᱟᱱᱚᱜᱼᱟ, ᱦᱚᱲ ᱥᱚᱡᱷᱮ ᱢᱟ ᱟᱹᱰᱤ ᱠᱚᱥᱴᱚ ᱜᱮᱭᱟ, ᱚᱠᱚᱭᱮᱢ ᱵᱩᱡᱷᱟᱹᱣᱮᱭᱟ, ᱚᱠᱚᱭ ᱵᱟᱢ ᱵᱩᱡᱷᱟᱹᱣᱮᱭᱟ, ᱡᱚᱛᱚ ᱜᱮᱠᱚ ᱢᱮᱱᱟ ᱥᱟᱞᱠᱷᱟᱱ ᱫᱚᱭ ᱠᱷᱟᱨᱟᱯ ᱜᱮᱭᱟ, ᱥᱟᱞᱠᱷᱟᱱ ᱫᱚ ᱫᱚᱞᱟᱞ ᱠᱟᱱᱟ᱾ ᱟᱫᱚ ᱥᱟᱞᱠᱷᱟᱱᱮ ᱢᱮᱱᱮᱫᱼᱟ, ᱤᱧ ᱫᱚ ᱞᱤᱯᱤ ᱨᱮᱯᱮᱡ ᱨᱮᱦᱚᱸ ᱵᱟᱹᱪᱩᱜ ᱤᱧᱟ, ᱪᱮᱫ ᱨᱮᱯᱮᱡ ᱨᱮᱦᱚᱸ ᱵᱟᱹᱪᱩᱜ ᱤᱧᱟ᱾ ᱮᱱᱠᱷᱟᱱ ᱫᱚ ᱱᱚᱣᱟ ᱟᱵᱚᱣᱟᱜ ᱵᱷᱟᱥᱟ ᱞᱮᱠᱟᱛᱮ, ᱡᱟᱦᱟᱱ ᱵᱷᱟᱥᱟ ᱞᱮᱠᱟᱛᱮ ᱡᱩᱫᱤ ᱡᱷᱟᱲᱠᱷᱚᱸᱰ ᱨᱮ ᱥᱟᱱᱛᱟᱲᱤ ᱨᱟᱡᱽ ᱵᱷᱟᱥᱟ ᱵᱟᱭ ᱦᱩᱭᱩᱜᱼᱟ, ᱡᱟᱦᱟᱱ ᱞᱤᱯᱤ ᱛᱮᱜᱮ, ᱦᱤᱱᱫᱤ ᱛᱮ ᱛᱟᱭ, ᱥᱟᱱᱛᱟᱲᱤ ᱛᱮ ᱛᱟᱭ, ᱦᱮᱸ, ᱦᱮᱸ᱾ ᱚᱱᱟ ᱞᱤᱯᱤ ᱫᱚ ᱱᱟᱦᱟᱜ ᱚᱱᱟ ᱫᱷᱟᱹᱨᱛᱤ ᱠᱷᱚᱱ ᱫᱚ ᱟᱫᱚᱜ ᱜᱮᱭᱟ᱾ ᱦᱮᱸ, ᱦᱮᱸ, ᱦᱮᱸ᱾ ᱟᱯᱮ ᱵᱮᱝᱜᱚᱞ ᱨᱮᱦᱚᱸ ᱟᱹᱰᱤ ᱜᱟᱱ ᱦᱚᱲ ᱫᱚ ᱱᱟᱦᱟᱜ ᱚᱱᱟ ᱟᱵᱚ ᱥᱟᱱᱛᱟᱲᱤ ᱵᱷᱟᱥᱟ ᱫᱚ ᱜᱤᱫᱽᱨᱟᱹ ᱠᱚᱫᱚ ᱠᱚ ᱟᱫ ᱟᱠᱟᱜᱼᱟ᱾ ᱟᱨ ᱵᱟᱠᱷᱟᱡ ᱠᱚ ᱱᱚᱰᱮ ᱟᱞᱮ ᱡᱟᱦᱟᱸ ᱴᱷᱮᱡ ᱤᱧ ᱪᱟᱹᱠᱨᱤ ᱠᱟᱱᱟ, ᱚᱸᱰᱮ ᱜᱮ ᱢᱤᱫᱴᱤᱡ ᱢᱮᱰᱟᱢ ᱥᱟᱱᱛᱟᱲ ᱠᱟᱱ ᱜᱮᱭᱟᱭ, ᱩᱱᱤ ᱫᱤᱠᱩ ᱛᱮᱜᱮ ᱨᱚᱲᱟᱭ, ᱵᱟᱭ ᱨᱚᱲ ᱟᱢᱟ᱾ ᱦᱳᱭ᱾ ᱦᱮᱸ᱾ ᱟᱫᱚ ᱚᱱᱟᱛᱮ ᱟᱹᱞᱤᱧ ᱞᱤᱧ ᱢᱮᱱᱟ, ᱟᱵᱚ ᱟᱹᱫᱤᱵᱟᱹᱥᱤ ᱥᱟᱶᱛᱟ ᱥᱚᱢᱟᱡᱽ ᱨᱮᱱ ᱦᱚᱲ ᱟᱨ ᱯᱚᱱᱰᱤᱛ ᱨᱚᱜᱷᱩᱱᱟᱛᱷ ᱢᱩᱨᱢᱩ, ᱩᱱᱤ ᱠᱚ ᱢᱮᱱᱟ ᱵᱮᱛᱠᱩᱸᱫᱽᱨᱤ ᱰᱟᱹᱦᱤ ᱨᱮ 1977 ᱪᱮ ᱛᱤᱱᱟᱹᱜ 76 ᱨᱮ, 77 ᱵᱟᱝ ᱫᱚᱠᱚ ᱢᱮᱱᱟ, ᱩᱱᱤ ᱡᱮ ᱚᱠᱟ ᱵᱮᱛᱠᱩᱸᱫᱽᱨᱤ ᱰᱟᱹᱦᱤ ᱨᱮ ᱟᱡᱟᱜ ᱢᱤᱫᱴᱟᱝ ᱵᱷᱮᱜᱟᱨ ᱛᱮ ᱥᱚᱝᱜᱚᱴᱷᱚᱱᱮ ᱵᱮᱱᱟᱣ ᱞᱮᱫ ᱛᱟᱦᱮᱸ ᱠᱟᱱᱟ, ᱟᱹᱰᱤ ᱱᱟᱯᱟᱭ᱾ ᱚᱱᱟ ᱥᱚᱝᱜᱚᱴᱷᱚᱱ ᱠᱚᱫᱚ ᱟᱥᱮᱠᱟᱭ ᱧᱩᱛᱩᱢ ᱞᱟᱜᱼᱟ᱾ ᱟᱫᱚ ᱟᱥᱮᱠᱟᱭ ᱧᱩᱛᱩᱢ ᱞᱟᱜᱼᱟ, ᱟᱹᱞᱤᱧ ᱢᱟ ᱟᱸᱫᱷᱟ ᱢᱟᱹᱱᱢᱤ ᱞᱮᱠᱟᱱ ᱦᱚᱲ ᱠᱟᱱᱟ ᱵᱚᱱ ᱡᱚᱛᱚ ᱜᱮ, ᱟᱹᱞᱤᱧᱟᱜ ᱫᱚ ᱱᱟᱦᱟᱜ ᱟᱹᱞᱤᱧ ᱞᱤᱧ ᱢᱮᱱᱮᱫᱼᱟ᱾ ᱚᱸᱰᱮ ᱦᱚᱸ ᱟᱥᱮᱠᱟ ᱪᱤᱱᱦᱟᱹ ᱢᱤᱫᱴᱟᱝ ᱵᱮᱱᱟᱣ ᱛᱟᱨᱟ ᱠᱟᱜᱼᱟ᱾ ᱚᱱᱟ ᱫᱚᱠᱚ ᱢᱮᱛᱟᱜ ᱠᱟᱱᱟ ᱟᱥᱮᱠᱟ ᱪᱤᱱᱦᱟᱹ, ᱦᱮᱸ ᱪᱮ? ᱦᱮᱸ, ᱦᱮᱸ᱾ ᱚᱱᱟ ᱫᱚ ᱫᱷᱚᱨᱚᱢ ᱪᱤᱱᱦᱟᱹ ᱫᱚ ᱵᱟᱝᱟ, ᱟᱥᱮᱠᱟ ᱪᱤᱱᱦᱟᱹ᱾ ᱦᱮᱸ᱾ ᱟᱫᱚ ᱦᱳᱭ, ᱵᱟᱝᱠᱷᱟᱱ ᱫᱷᱚᱨᱚᱢ ᱪᱤᱱᱦᱟᱹᱭ ᱵᱮᱱᱟᱣ ᱠᱮᱜᱼᱟ᱾ ᱦᱮᱸ, ᱦᱮᱸ᱾ ᱟᱫᱚ ᱚᱱᱟ ᱫᱷᱚᱨᱚᱢ ᱪᱤᱱᱦᱟᱹ, ᱫᱷᱚᱨᱚᱢ ᱪᱤᱱᱦᱟᱹ ᱫᱚ ᱨᱟᱡᱟ ᱚᱱᱟ ᱜᱮ ᱵᱮᱱᱟᱣ ᱠᱮᱜᱼᱟ᱾ ᱠᱩᱠᱞᱤ ᱪᱤᱱᱦᱟᱹ ᱦᱟᱱᱛᱮ ᱱᱟᱛᱮ ᱛᱤᱨᱚ ᱪᱤᱱᱦᱟᱹᱭ ᱮᱢ ᱠᱟᱫᱟ᱾ ᱯᱮᱭᱟᱭ ᱮᱢ ᱠᱟᱫᱟ ᱜᱚᱢᱠᱮ, ᱦᱮᱸ ᱪᱮ? ᱦᱮᱸ᱾ ᱟᱫᱚ ᱯᱮᱭᱟ ᱫᱷᱚᱨᱟ ᱡᱟᱣ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱯᱮᱭᱟ ᱛᱤᱨᱚ ᱪᱤᱱᱦᱟᱹᱭ ᱮᱢ ᱠᱟᱫᱟ᱾ ᱚᱱᱟ ᱛᱤᱨᱚ ᱪᱤᱱᱦᱟᱹ ᱨᱮᱫᱚ ᱟᱵᱚ ᱪᱮᱫ ᱵᱚ ᱵᱩᱡᱷᱟᱹᱣᱟ ᱜᱚᱢᱠᱮ? ᱱᱚᱣᱟ ᱵᱤᱥᱚᱭ ᱛᱮᱵᱤᱱ ᱵᱟᱰᱟᱭ ᱧᱚᱜ ᱠᱷᱟᱱ ᱠᱤᱪᱷᱩ ᱵᱤᱱ ᱞᱟᱹᱭᱟ᱾ ᱤᱧ ᱟᱹᱰᱤ ᱫᱤᱱ ᱨᱮ ᱮᱥᱮᱠᱟ ᱠᱷᱚᱡ ᱠᱚ ᱞᱟᱹᱭ ᱵᱟᱲᱟᱭᱮᱫ ᱞᱮ ᱛᱟᱦᱮᱱᱟ, ᱟᱫᱚᱧ ᱦᱤᱲᱤᱧ ᱧᱚᱜ ᱠᱟᱫᱟ᱾ ᱢᱤᱫᱴᱤᱡ ᱫᱚ ᱡᱚᱢ ᱵᱟᱧᱪᱟᱜ ᱞᱟᱹᱜᱤᱫ, ᱟᱨ ᱢᱤᱫᱴᱤᱡ ᱫᱚ ᱫᱷᱚᱨᱚᱢ ᱫᱚᱦᱚᱭ ᱞᱟᱹᱜᱤᱫ, ᱟᱨ ᱢᱤᱫᱴᱤᱡ ᱪᱮᱫ ᱪᱚᱠᱚ ᱞᱟᱹᱭ ᱞᱮᱫᱟ᱾ ᱦᱮᱸ, ᱟᱫᱚ ᱚᱱᱟ ᱫᱚ ᱠᱟᱞᱪᱟᱨ ᱵᱚᱞᱛᱮ ᱦᱟᱱᱮ ᱩᱱᱤ ᱛᱤᱧ ᱞᱟᱹᱭᱟᱢ ᱠᱟᱱᱟ, 2000 ᱥᱟᱞ ᱥᱮᱱᱟᱜ ᱜᱟᱞᱢᱟᱨᱟᱣ᱾ ᱟᱫᱚ ᱤᱧ ᱦᱚᱸ ᱟᱫᱚ ᱡᱩᱫᱤᱭᱳ ᱚᱱᱟ ᱵᱷᱟᱥᱟ ᱢᱳᱨᱪᱟ ᱠᱚᱨᱮᱧ ᱜᱚᱲᱚ ᱜᱚᱯᱚᱲ ᱮᱱ ᱠᱷᱟᱱ, ᱟᱫᱚ ᱚᱱᱟ ᱫᱚ ᱩᱱᱠᱩ ᱠᱚ ᱞᱟᱹᱭ ᱵᱟᱲᱟ ᱠᱮᱫᱟ ᱠᱚ, ᱫᱚᱥᱟᱨ ᱫᱚ ᱵᱟᱹᱧ ᱫᱤᱥᱟᱹ ᱟᱠᱟᱫᱼᱟ ᱟᱫᱚ᱾ ᱦᱮᱸ᱾ ᱦᱳᱭ, ᱟᱫᱚ ᱚᱱᱠᱟ ᱜᱮᱠᱚ ᱞᱟᱹᱭᱟ ᱜᱚᱴᱟ ᱜᱮ, ᱵᱤᱱ ᱡᱟᱢ ᱚᱱᱠᱟ ᱜᱮ᱾ ᱮᱱᱠᱷᱟᱱ ᱚᱱᱟ ᱫᱚ ᱟᱫᱚ ᱡᱚᱢ ᱵᱟᱧᱪᱟᱣ, ᱪᱮᱫ ᱵᱟᱧᱪᱟᱣ, ᱚᱱᱟ ᱠᱚ ᱦᱮᱸ ᱞᱟᱝ ᱫᱚᱥ ᱠᱮᱜᱼᱟ᱾ ᱮᱱᱠᱷᱟᱱ ᱚᱱᱟ ᱫᱚ ᱪᱮᱫ ᱪᱤᱱᱦᱟᱹ ᱵᱚᱱ ᱢᱮᱛᱟᱜᱼᱟ? ᱫᱷᱚᱨᱚᱢ ᱪᱤᱱᱦᱟᱹ ᱥᱮ ᱟᱥᱮᱠᱟ ᱪᱤᱱᱦᱟᱹ ᱥᱮ ᱥᱚᱝᱜᱚᱴᱷᱚᱱ ᱨᱮᱱᱟᱜ ᱪᱤᱱᱦᱟᱹ? ᱪᱮᱫ ᱪᱤᱱᱦᱟᱹ ᱚᱱᱟ ᱫᱚ? ᱱᱚᱣᱟ ᱫᱚ ᱦᱟᱸᱜ ᱢᱤᱫᱴᱮᱱ ᱢᱟᱱᱮ ᱪᱮᱫ ᱛᱤᱨ ᱩᱫᱩᱜ, ᱢᱟᱱᱮ ᱪᱮᱫ, ᱡᱮᱢᱚᱱ ᱦᱟᱱᱮ ᱤᱭᱟᱹ ᱠᱚᱨᱮ ᱠᱚ ᱦᱟᱱᱮ ᱧᱮᱞᱟᱢ ᱦᱟᱸᱜ, ᱡᱟᱦᱟᱸ ᱠᱚᱨᱮ ᱪᱷᱚᱠᱚ ᱠᱚᱨᱮ, ᱪᱷᱚᱠᱚ ᱠᱚᱨᱮ, ᱨᱟᱥᱛᱟ ᱠᱚᱨᱮ᱾ ᱨᱟᱥᱛᱟ ᱠᱚᱨᱮ, ᱚᱱᱟ ᱠᱚᱨᱮ ᱦᱚᱸᱠᱚ ᱢᱤᱫᱴᱤᱡ ᱮᱨᱳ ᱠᱚ ᱩᱫᱩᱜᱟᱜ ᱠᱟᱱᱟ, ᱦᱮᱸ ᱥᱮ? ᱡᱮ ᱚᱱᱟᱛᱮ ᱠᱷᱟᱡ ᱫᱚ ᱱᱚᱛᱮ, ᱱᱚᱣᱟ ᱫᱚ ᱱᱚᱛᱮ ᱪᱟᱞᱟᱜᱼᱟ᱾ ᱟᱫᱚ ᱱᱚᱣᱟ ᱫᱚ ᱚᱱᱠᱟ ᱢᱤᱫᱴᱤᱡ, ᱱᱚᱣᱟ ᱫᱚ ᱤᱧ ᱫᱩᱧ ᱢᱮᱱᱟ, ᱚᱱᱮ ᱚᱱᱟ ᱥᱤᱢᱵᱚᱞ ᱫᱚ ᱚᱱᱟ ᱠᱟᱨᱚᱱ ᱛᱮᱜᱮ ᱡᱮ ᱱᱚᱣᱟ ᱫᱚ ᱱᱚᱛᱮ ᱥᱮᱱ ᱩᱫᱩᱜ ᱮᱱᱟ᱾ ᱦᱮᱸ, ᱟᱫᱚ ᱚᱱᱟ ᱫᱚ ᱮᱥᱮᱠᱟ ᱠᱷᱚᱱ ᱡᱟᱦᱟᱸ ᱥᱤᱢᱵᱚᱞ ᱮᱢ ᱟᱠᱟᱱᱟ, ᱚᱱᱟ ᱫᱚ ᱤᱧ ᱫᱩᱧ ᱢᱮᱱᱟ, ᱚᱱᱟ ᱫᱚ ᱢᱟᱱᱮ ᱪᱮᱫ ᱪᱮᱫ ᱟᱵᱚᱣᱟᱜ ᱫᱚᱨᱠᱟᱨ ᱠᱟᱱᱟ, ᱡᱮᱢᱚᱱ ᱢᱤᱫᱴᱤᱡ ᱟᱵᱚ ᱡᱚᱢ ᱵᱟᱧᱪᱟᱜ ᱞᱟᱹᱜᱤᱫ, ᱢᱟᱱᱮ ᱟᱵᱚ ᱪᱟᱥᱵᱟᱥ ᱵᱚᱱ, ᱛᱚᱵᱮ ᱛᱚᱵᱚᱱ ᱡᱚᱢ ᱵᱟᱧᱪᱟᱜᱼᱟ᱾ ᱱᱚᱣᱟ ᱢᱤᱫᱴᱤᱡ ᱫᱷᱚᱨᱚᱢ ᱠᱟᱱᱟ, ᱦᱮᱸ? ᱮᱨᱯᱚᱨ ᱵᱚᱸᱜᱟ ᱵᱩᱨᱩᱭ ᱫᱟᱵᱚᱱ, ᱦᱮᱸ ᱥᱮ? ᱚᱱᱟ ᱢᱤᱫᱴᱤᱡ ᱛᱤᱨᱮ ᱩᱫᱩᱜ ᱮᱫᱟ᱾ ᱟᱫᱚ ᱱᱚᱝᱠᱟ ᱡᱩᱫᱤ ᱵᱚᱱ ᱧᱮᱞᱟ, ᱚᱱᱠᱟᱱ ᱟᱹᱰᱤ ᱜᱟᱱ ᱛᱤᱨ ᱢᱮᱱᱟᱜᱼᱟ᱾ ᱟᱫᱚ ᱯᱮᱭᱟ ᱩᱱᱤ ᱦᱚᱭᱛᱳ ᱟᱨ ᱢᱤᱫᱴᱤᱡ ᱪᱮᱫ ᱪᱚᱝ ᱵᱟᱹᱧ ᱫᱤᱥᱟᱹᱭᱮᱫᱟ᱾ ᱦᱮᱸ, ᱟᱫᱚ ᱥᱟᱨ, ᱱᱚᱰᱮ ᱞᱤᱧ ᱱᱟᱥᱮ ᱞᱤᱧ ᱢᱮᱱᱟ, ᱚᱱᱟ ᱛᱮᱦᱚᱸ ᱵᱟᱭ ᱵᱩᱡᱷᱟᱹᱜᱼᱟ, ᱴᱟᱴᱠᱟ ᱢᱤᱫᱴᱟᱝ ᱦᱚᱲ ᱵᱟᱭ ᱵᱩᱡᱷᱟᱹᱣᱟ᱾ ᱚᱞ ᱧᱚᱜ ᱠᱚᱜ, ᱱᱚᱣᱟ ᱫᱚ ᱱᱚᱛᱮ ᱫᱚ ᱱᱚᱣᱟ, ᱱᱚᱣᱟ ᱩᱫᱩᱜ ᱥᱮᱫ ᱫᱚ ᱱᱚᱣᱟ ᱠᱟᱱᱟ, ᱱᱚᱣᱟ ᱩᱫᱩᱜ ᱥᱮᱫ ᱫᱚ ᱱᱚᱣᱟ ᱠᱟᱱᱟ, ᱱᱚᱣᱟ ᱩᱫᱩᱜ ᱥᱮᱫ ᱫᱚ ᱱᱚᱣᱟ ᱠᱟᱱᱟ᱾ ᱚᱱᱠᱟ ᱛᱮᱦᱚᱸ ᱡᱟᱦᱟᱱᱟᱜ ᱢᱤᱫᱴᱮᱡ ᱫᱚ ᱚᱞ ᱠᱚᱜᱼᱟ ᱚᱱᱟ ᱢᱟᱲᱟᱝ ᱥᱮᱫ ᱨᱮ, ᱮᱱᱠᱷᱟᱱ ᱚᱱᱟ ᱵᱩᱡᱷᱟᱹᱜᱼᱟ᱾ ᱮᱱᱠᱷᱟᱱ ᱛᱤᱨᱚ ᱪᱤᱱᱦᱟᱹ ᱫᱚ ᱰᱟᱭᱨᱮᱠᱴ ᱟᱹᱞᱤᱧᱟᱜ ᱥᱚᱨᱴ ᱩᱭᱦᱟᱹᱨ ᱛᱮ, ᱦᱮᱸ, ᱱᱮᱛᱟᱨᱟᱜ ᱩᱭᱦᱟᱹᱨ ᱞᱮᱠᱟᱛᱮ, ᱮᱱᱠᱷᱟᱱ ᱛᱤᱨᱚ ᱪᱤᱱᱦᱟᱹ ᱫᱚ ᱢᱤᱫᱴᱟᱝ ᱞᱚᱠᱠᱷᱚ ᱠᱟᱱᱟ, ᱞᱚᱠᱠᱷᱚᱬ᱾ ᱦᱮᱸ᱾ ᱞᱚᱠᱠᱷᱚᱬ ᱢᱟᱱᱮ ᱵᱩᱡᱷᱟᱹᱜ ᱠᱟᱱᱟ ᱵᱤᱱ ᱱᱚᱜᱼᱚᱭ ᱡᱮ ᱪᱷᱚᱠᱚ ᱨᱟᱥᱛᱟ ᱨᱮ ᱱᱚᱣᱟ ᱫᱚ ᱱᱟᱛᱮ ᱪᱟᱞᱟᱣ ᱟᱠᱟᱱᱟ᱾ ᱦᱮᱸ, ᱦᱮᱸ᱾ ᱱᱚᱣᱟ ᱫᱚ ᱦᱟᱸᱜ ᱨᱟᱸᱪᱤ᱾ ᱦᱮᱸ᱾ ᱱᱚᱛᱮ ᱟᱯᱮ ᱥᱮᱫ ᱪᱟᱞᱟᱣ ᱮᱱᱟ ᱠᱳᱞᱠᱟᱛᱟ᱾ ᱦᱮᱸ, ᱦᱮᱸ᱾ ᱱᱚᱛᱮ ᱳᱰᱤᱥᱟ᱾ ᱟᱞᱮ ᱦᱟᱸᱜ ᱵᱷᱩᱵᱽᱱᱮᱥᱚᱨ ᱵᱚ ᱢᱮᱱᱟ᱾ ᱱᱚᱜᱼᱚ ᱱᱚᱣᱟ ᱪᱤᱱᱦᱟᱹ ᱠᱟᱱᱟ, ᱦᱚᱲ ᱵᱟᱝ ᱠᱚ ᱵᱚᱸᱜᱟᱜ ᱢᱟ, ᱱᱚᱝᱠᱟ ᱞᱮᱠᱟᱞᱤᱧ ᱢᱮᱱᱟ᱾ ᱦᱮᱸ᱾ ᱟᱫᱚ ᱦᱚᱲ ᱠᱚ ᱢᱮᱱᱟ ᱡᱤᱭᱚᱱ ᱢᱚᱨᱚᱱ ᱡᱤᱭᱚᱱ, ᱚᱱᱟᱛᱮ ᱦᱚᱲ ᱪᱮᱫ ᱞᱮᱠᱟ ᱛᱮᱵᱚᱱ ᱵᱩᱡᱷᱟᱹᱣ ᱦᱚᱪᱚ ᱫᱟᱲᱮᱭᱟᱜᱼᱟ? ᱦᱮᱸ, ᱦᱮᱸ᱾ ᱚᱠᱟ ᱥᱮᱫᱟᱜ ᱫᱚ ᱡᱤᱭᱚᱱ ᱪᱤᱱᱦᱟᱹ, ᱚᱠᱟ ᱥᱮᱫ ᱫᱚ ᱢᱚᱨᱚᱱ ᱪᱤᱱᱦᱟᱹ, ᱚᱠᱟ ᱥᱮᱫ ᱫᱚ ᱟᱨᱦᱚᱸ ᱪᱮᱫ ᱪᱤᱱᱦᱟᱹ? ᱦᱮᱸ, ᱦᱮᱸ᱾ ᱟᱨ ᱚᱱᱟ ᱪᱤᱱᱦᱟᱹ ᱫᱚ ᱪᱮᱫ ᱪᱮᱫ ᱧᱟᱢᱚᱜᱼᱟ, ᱚᱱᱟ ᱤᱭᱟᱹ ᱥᱮᱫ ᱫᱚ? ᱦᱮᱸ᱾ ᱞᱳᱠᱮᱥᱚᱱ ᱠᱚ ᱪᱮᱫ ᱪᱮᱫ ᱧᱟᱢᱚᱜᱼᱟ, ᱚᱱᱟ ᱦᱚᱸ ᱵᱟᱹᱱᱩᱜ ᱟᱱᱟᱝ᱾ ᱦᱮᱸ᱾ ᱟᱫᱚ ᱱᱚᱣᱟ ᱫᱚ ᱠᱚᱱᱯᱷᱤᱭᱩᱡᱽ᱾ ᱟᱫᱚ ᱱᱚᱣᱟ ᱡᱮᱦᱮᱛᱩ ᱛᱤᱨᱚ ᱪᱤᱱᱦᱟᱹ ᱠᱟᱱᱟ, ᱛᱤᱨᱚ ᱪᱤᱱᱦᱟᱹ ᱫᱚ ᱱᱚᱣᱟ ᱞᱤᱧ ᱵᱩᱡᱷᱟᱹᱣᱟ, ᱟᱹᱞᱤᱧᱟᱜ ᱢᱮᱱ ᱫᱚ, ᱩᱱᱤ ᱫᱚ ᱟᱹᱫᱤᱵᱟᱹᱥᱤ ᱥᱟᱶᱛᱟ ᱥᱚᱢᱟᱡᱽ ᱨᱮ ᱢᱤᱫᱴᱮᱱ ᱱᱚᱝᱠᱟᱱᱟᱜ ᱵᱮᱱᱟᱣ ᱦᱚᱴᱚ ᱠᱟᱫᱟ, ᱱᱚᱣᱟ ᱫᱷᱚᱨᱚᱢ ᱪᱤᱱᱦᱟᱹ ᱡᱟᱦᱟᱸ ᱜᱩᱞᱟᱹᱭ ᱠᱮᱜᱼᱟᱭ ᱢᱤᱫᱴᱮᱱ, ᱦᱮᱸ᱾ ᱜᱩᱞᱟᱹᱭ ᱠᱟᱛᱮ ᱦᱟᱱᱛᱮ ᱱᱟᱛᱮ ᱡᱮᱦᱮᱛᱩ ᱛᱤᱨᱚ ᱪᱤᱱᱦᱟᱹᱭ ᱵᱮᱱᱟᱣ ᱠᱟᱫᱟ, ᱦᱮᱸ᱾ ᱚᱱᱟ ᱫᱚ ᱱᱚᱣᱟ ᱞᱤᱧ ᱵᱩᱡᱷᱟᱹᱣᱟ᱾ ᱢᱤᱫ ᱟᱡ ᱮ ᱵᱷᱟᱹᱵᱤ ᱠᱮᱜᱼᱟ, ᱟᱞᱮ ᱟᱹᱫᱤᱵᱟᱹᱥᱤ ᱥᱟᱶᱛᱟ ᱥᱚᱢᱟᱡᱽ ᱨᱮᱱ ᱦᱚᱲ ᱠᱚᱣᱟᱜ ᱟᱹᱰᱤ ᱜᱟᱱᱟᱜ ᱞᱮᱠ ᱞᱟᱹᱠᱛᱤ ᱨᱮᱱᱟᱜ ᱡᱤᱱᱤᱥ ᱥᱚᱨᱠᱟᱨ ᱥᱮᱫ ᱠᱷᱚᱱ ᱟᱞᱮ ᱵᱟᱞᱮ ᱧᱟᱢ ᱟᱠᱟᱫᱼᱟ᱾ ᱦᱮᱸ, ᱦᱮᱸ, ᱦᱮᱸ᱾ ᱢᱤᱫᱴᱮᱱ ᱫᱷᱚᱨᱚᱢ ᱵᱟᱞᱮ ᱧᱟᱢ ᱟᱠᱟᱫᱼᱟ, ᱦᱮᱸ᱾ ᱥᱚᱨᱠᱟᱨᱤ ᱞᱮᱠᱟᱛᱮ, ᱢᱟᱱᱱᱚᱛᱟ ᱞᱮᱠᱟᱛᱮ᱾ ᱦᱮᱸ᱾ ᱦᱮᱸ ᱪᱮ? ᱦᱮᱸ᱾ ᱵᱷᱟᱥᱟ ᱵᱟᱞᱮ ᱧᱟᱢ ᱟᱠᱟᱫᱼᱟ, ᱦᱮᱸ᱾ ᱢᱟᱱᱱᱚᱛᱟ ᱞᱮᱠᱟᱛᱮ᱾ ᱦᱮᱸ᱾ ᱟᱨᱚ ᱪᱮᱫ ᱪᱚᱝ ᱚᱱᱠᱟᱱᱟᱜ ᱟᱡᱟᱜ, ᱦᱮᱸ ᱪᱮ? ᱦᱮᱸ᱾ ᱚᱱᱟ ᱪᱤᱱᱦᱟᱹ ᱠᱚ᱾ ᱮᱱᱠᱷᱟᱱ ᱚᱱᱟ ᱡᱤᱱᱤᱥ ᱠᱚ ᱟᱞᱮ ᱵᱟᱞᱮ ᱧᱟᱢ ᱟᱠᱟᱫᱼᱟ᱾ ᱮᱱᱠᱷᱟᱱ ᱱᱚᱣᱟ ᱫᱷᱚᱨᱚᱢ ᱟᱠᱟᱨ ᱛᱮ ᱡᱩᱫᱤ ᱟᱞᱮ ᱞᱮ ᱡᱩᱢᱤᱫᱚᱜᱼᱟ, ᱦᱮᱸ᱾ ᱦᱮᱸ ᱪᱮ? ᱫᱷᱚᱨᱚᱢ ᱟᱠᱟᱨ ᱛᱮ ᱡᱩᱢᱤᱫ ᱠᱟᱛᱮᱱ ᱱᱚᱣᱟ ᱞᱮᱸᱜᱟ ᱛᱮᱫᱟᱜ ᱛᱤᱨᱚ ᱪᱤᱱᱦᱟᱹ ᱛᱮᱫᱚ ᱞᱮ ᱪᱟᱞᱟᱜᱼᱟ ᱫᱤᱞᱞᱤ, ᱵᱟ ᱦᱮᱸ᱾ ᱫᱷᱚᱨᱚᱢ ᱟᱠᱟᱨ ᱛᱮ ᱡᱩᱢᱤᱫ ᱠᱟᱛᱮᱱ ᱦᱮᱸ᱾ ᱞᱮᱸᱜᱟ ᱛᱮᱫᱟᱜ ᱥᱮᱫᱟᱜ ᱪᱤᱱᱦᱟᱹ ᱛᱮᱫᱚ ᱪᱟᱞᱟᱜ ᱞᱮ ᱡᱩᱢᱤᱫᱚᱜᱼᱟ᱾ ᱡᱚᱡᱚᱢ ᱦᱮᱸ᱾ ᱢᱟᱱᱮ ᱪᱮᱛᱟᱱ ᱥᱮᱫ ᱡᱟᱦᱟᱸ ᱪᱟᱸᱫᱚ ᱨᱟᱠᱟᱵ ᱥᱮᱫ ᱩᱫᱩᱜ ᱟᱠᱟᱱᱟ, ᱚᱱᱟ ᱪᱤᱱᱦᱟᱹ ᱛᱮᱞᱮ ᱪᱟᱞᱟᱜᱼᱟ ᱫᱤᱞᱞᱤ᱾ ᱦᱳᱭ, ᱞᱮᱸᱜᱟ ᱯᱟᱦᱴᱟ ᱪᱤᱱᱦᱟᱹ ᱛᱮᱫᱚ ᱞᱮ ᱡᱩᱢᱤᱫᱚᱜᱼᱟ᱾ ᱦᱮᱸ᱾ ᱪᱟᱸᱫᱚ ᱨᱟᱠᱟᱵ ᱡᱟᱦᱟᱸᱭ ᱩᱫᱩᱜ ᱟᱠᱟᱫ ᱪᱮᱛᱟᱱ ᱥᱮᱫ, ᱚᱱᱟ ᱫᱚᱞᱮ ᱫᱤᱞᱞᱤ ᱞᱮ ᱪᱟᱞᱟᱜᱼᱟ᱾ ᱦᱮᱸ, ᱦᱮᱸ᱾ ᱟᱨ ᱡᱚᱡᱚᱢ ᱯᱟᱦᱴᱟ ᱪᱤᱱᱦᱟᱹ ᱡᱟᱦᱟᱸᱭ ᱩᱫᱩᱜ ᱟᱠᱟᱫ, ᱚᱱᱟ ᱫᱚ ᱡᱤᱛᱠᱟᱹᱨ ᱠᱟᱛᱮ ᱞᱮ ᱛᱟᱦᱮᱱᱟ᱾ ᱢᱟᱱᱮ ᱱᱚᱣᱟ ᱡᱤᱱᱤᱥ ᱠᱚ ᱧᱟᱢ ᱠᱟᱛᱮ ᱞᱮ ᱛᱟᱦᱮᱱᱟ, ᱥᱩᱠ ᱥᱟᱱᱛᱤ ᱨᱮᱞᱮ ᱛᱟᱦᱮᱱᱟ᱾ ᱟᱪᱪᱷᱟ, ᱟᱪᱪᱷᱟ᱾ ᱱᱚᱣᱟ ᱞᱚᱠᱠᱷᱚ ᱞᱤᱧ ᱵᱩᱡᱷᱟᱹᱣᱟ ᱟᱹᱞᱤᱧ ᱫᱚ᱾ ᱦᱮᱸ᱾ ᱢᱤᱫᱴᱮᱱ ᱫᱚ ᱫᱮᱞᱟ ᱵᱚᱱ ᱡᱩᱢᱤᱫᱚᱜᱼᱟ, ᱦᱮᱸ᱾ ᱢᱤᱫᱴᱮᱱ ᱫᱚ ᱫᱮᱞᱟ ᱵᱚ ᱫᱤᱞᱞᱤ, ᱦᱮᱸ᱾ ᱟᱨ ᱢᱤᱫᱴᱮᱱ ᱫᱚ ᱦᱚᱸ ᱱᱤᱛᱚᱝ ᱫᱚ ᱵᱟᱧᱪᱟᱣ ᱠᱟᱛᱮ ᱵᱚ ᱛᱟᱦᱮᱱᱟ᱾ ᱚᱱᱟ ᱡᱤᱱᱤᱥ ᱠᱚ ᱧᱟᱢ ᱠᱟᱛᱮ ᱥᱩᱠ ᱥᱟᱱᱛᱤ ᱨᱮᱵᱚ ᱛᱟᱦᱮᱱᱟ᱾ ᱦᱮᱸ᱾ ᱱᱚᱣᱟ ᱦᱩᱭ ᱫᱟᱲᱮᱭᱟᱜᱼᱟ᱾ ᱦᱮᱸ᱾ ᱟᱫᱚ ᱦᱚᱲ ᱠᱚᱫᱚ ᱚᱠᱟ ᱚᱠᱟ ᱠᱚ ᱮᱱᱛᱮᱫ ᱦᱟᱱᱟ ᱱᱟᱣᱟ ᱠᱚ ᱢᱮᱱᱮᱫᱼᱟ, ᱡᱤᱭᱚᱱ ᱢᱚᱨᱚᱱ ᱡᱤᱭᱚᱱ᱾ ᱟᱫᱚ ᱚᱱᱟ ᱫᱚ ᱪᱮᱫ ᱪᱤᱱᱦᱟᱹ ᱵᱚ ᱢᱮᱛᱟᱜᱼᱟ? ᱚᱱᱟ ᱫᱚ ᱚᱱᱮ ᱚᱱᱠᱟᱱ ᱪᱤᱱᱦᱟᱹ ᱠᱟᱱᱟ᱾ ᱤᱠᱷᱟᱹᱱ ᱚᱱᱟ ᱪᱤᱱᱦᱟᱹ ᱫᱚ ᱟᱥᱮᱠᱟ ᱪᱤᱱᱦᱟᱹ ᱠᱟᱱᱟ᱾ ᱡᱩᱢᱤᱫᱚᱜ ᱪᱤᱱᱦᱟᱹ ᱠᱟᱱᱟ, ᱞᱚᱠᱠᱷᱚᱱ ᱠᱟᱱᱟ, ᱦᱚᱨ ᱠᱟᱱᱟ, ᱚᱱᱟ ᱫᱤᱥᱟᱹ ᱠᱟᱱᱟ᱾ ᱦᱮᱸ᱾ ᱟᱨ ᱚᱱᱟ ᱫᱚ ᱫᱷᱚᱨᱚᱢ ᱪᱤᱱᱦᱟᱹ ᱪᱮᱫ ᱞᱮᱠᱟ ᱛᱮᱵᱚ ᱢᱮᱛᱟᱜᱼᱟ ᱜᱚᱢᱠᱮ? ᱫᱷᱚᱨᱚᱢ ᱥᱟᱞᱟᱜ ᱚᱱᱟ ᱵᱟᱭ ᱡᱩᱲᱟᱹᱜ ᱠᱟᱱᱟ᱾ ᱵᱟᱝ᱾ ᱫᱷᱚᱨᱚᱢ ᱠᱷᱟᱱ ᱫᱚ ᱟᱵᱚᱣᱟᱜ ᱫᱚ ᱪᱮᱫ? ᱫᱷᱚᱨᱚᱢ ᱥᱟᱞᱟᱜ ᱫᱚ ᱡᱩᱲᱟᱹᱜᱼᱟ᱾ ᱫᱷᱚᱨᱚᱢ ᱪᱤᱱᱦᱟᱹ ᱵᱤᱱ ᱵᱮᱱᱟᱣ ᱠᱷᱟᱱ ᱟᱹᱵᱤᱱ ᱚᱠᱟ ᱵᱤᱱ ᱯᱟᱹᱛᱭᱟᱹᱜᱼᱟ? ᱚᱠᱟ ᱞᱮᱠᱟᱛᱮ ᱢᱤᱫᱴᱮᱱ ᱦᱚᱲ ᱟᱹᱵᱤᱱ ᱞᱤᱧ ᱯᱟᱹᱛᱭᱟᱹᱣ ᱦᱚᱪᱚ ᱫᱟᱲᱮᱭᱟᱵᱤᱱᱟ? ᱦᱮᱸ᱾ ᱟᱹᱵᱤᱱ ᱵᱤᱱ ᱠᱩᱞᱤ ᱞᱤᱧᱟ ᱡᱮ ᱟᱹᱵᱤᱱ ᱢᱟ, ᱟᱹᱞᱤᱧ ᱞᱤᱧ ᱞᱟᱹᱭ ᱟᱹᱵᱤᱱᱟ ᱯᱨᱚᱠᱨᱤᱛᱤ ᱠᱟᱱᱟᱞᱤᱧ᱾ ᱦᱮᱸ᱾ ᱟᱹᱞᱤᱧ ᱫᱚ ᱯᱨᱚᱠᱨᱤᱛᱤ ᱥᱟᱶ ᱡᱩᱲᱟᱹᱣ ᱢᱮᱱᱟᱜ ᱞᱤᱧᱟ, ᱟᱹᱞᱤᱧ ᱫᱚ ᱯᱨᱚᱠᱨᱤᱛᱤ ᱠᱟᱱᱟᱞᱤᱧ᱾ ᱟᱨ ᱟᱹᱞᱤᱧ ᱫᱚ ᱡᱟᱦᱮᱨ ᱛᱷᱟᱱ ᱢᱟᱹᱡᱷᱤ ᱛᱷᱟᱱ ᱨᱮ ᱵᱚᱸᱜᱟ ᱵᱩᱨᱩ ᱦᱚᱲ ᱠᱟᱱᱟᱞᱤᱧ᱾ ᱦᱮᱸ᱾ ᱟᱨ ᱟᱹᱞᱤᱧ ᱫᱚ ᱢᱚᱱᱫᱤᱨ ᱢᱚᱥᱡᱤᱫ ᱜᱤᱨᱡᱟᱹ ᱪᱟᱞᱟᱜ ᱦᱚᱲ ᱞᱤᱧ ᱵᱟᱝ ᱠᱟᱱᱟ᱾ ᱦᱮᱸ, ᱦᱮᱸ᱾ ᱟᱹᱞᱤᱧ ᱫᱚ ᱡᱟᱦᱮᱨ ᱛᱷᱟᱱ ᱢᱟᱹᱡᱷᱤ ᱛᱷᱟᱱ ᱨᱮ ᱵᱚᱸᱜᱟ ᱵᱩᱨᱩ ᱦᱚᱲ ᱠᱟᱱᱟᱞᱤᱧ᱾ ᱟᱹᱞᱤᱧ ᱫᱚ ᱵᱤᱨ ᱵᱩᱨᱩ, ᱫᱷᱤᱨᱤ, ᱫᱟᱨᱮ, ᱱᱟᱹᱲᱤ, ᱜᱟᱰᱟ, ᱱᱟᱞᱟ, ᱱᱩᱠᱩ ᱜᱮ ᱛᱟᱹᱞᱤᱧ ᱵᱚᱸᱜᱟ᱾ ᱦᱮᱸ ᱥᱮ? ᱱᱚᱣᱟ ᱞᱤᱧ ᱞᱟᱹᱭ ᱟᱹᱵᱤᱱ ᱠᱟᱱᱟ, ᱯᱨᱚᱠᱨᱤᱛᱤ ᱠᱟᱱᱟᱞᱤᱧ᱾ ᱡᱮᱛᱮ ᱵᱮᱲᱮ ᱯᱨᱚᱠᱨᱤᱛᱤ ᱵᱤᱱ ᱠᱩᱞᱤ ᱠᱮᱫ ᱞᱤᱧ ᱠᱷᱟᱱ ᱵᱚᱸᱜᱟ ᱵᱩᱨᱩ ᱠᱚᱫᱚ ᱩᱱᱠᱩ ᱞᱤᱧ ᱞᱟᱹᱭᱟᱫ ᱵᱤᱱᱟ᱾ ᱦᱮᱸ ᱥᱮ? ᱦᱮᱸ, ᱦᱮᱸ᱾ ᱟᱨ ᱫᱷᱚᱨᱚᱢ ᱪᱤᱱᱦᱟᱹ ᱫᱚᱞᱤᱧ ᱞᱟᱹᱭ ᱟᱹᱵᱤᱱ ᱠᱟᱱᱟ, ᱦᱟᱱᱮ ᱦᱟᱱᱛᱮ ᱱᱟᱛᱮ ᱯᱮᱭᱟ ᱪᱤᱱᱦᱟᱹ, ᱚᱱᱟ ᱛᱤᱨ ᱪᱤᱱᱦᱟᱹ᱾ ᱢᱮᱱᱠᱷᱟᱱ ᱢᱤᱫ ᱦᱚᱲ ᱪᱮᱫ ᱞᱮᱠᱟ ᱞᱤᱧ ᱵᱩᱡᱷᱟᱹᱣ ᱦᱚᱪᱚ ᱫᱟᱲᱮᱭᱟᱵᱤᱱᱟ ᱟᱹᱵᱤᱱ? ᱦᱮᱸ, ᱦᱮᱸ, ᱦᱮᱸ᱾ ᱟᱨ ᱵᱩᱡᱷᱟᱹᱣ ᱦᱚᱪᱚ ᱫᱟᱲᱮᱭᱟᱵᱤᱱᱟᱞᱤᱧ? ᱟᱢ ᱢᱟ ᱯᱨᱚᱠᱨᱤᱛᱤᱢ ᱦᱩᱭᱩᱜ ᱠᱟᱱᱟ, ᱯᱨᱚᱠᱨᱤᱛᱤᱧ ᱠᱩᱞᱤ ᱠᱮᱫ ᱢᱮᱠᱷᱟᱱ ᱟᱢᱨᱮᱱ ᱵᱚᱸᱜᱟ ᱫᱚ ᱫᱷᱤᱨᱤ, ᱫᱟᱨᱮ, ᱱᱟᱹᱲᱤ, ᱪᱟᱸᱫᱚ ᱠᱚ, ᱩᱱᱠᱩ ᱠᱚᱢ ᱞᱟᱹᱭ ᱠᱮᱫ ᱠᱚᱣᱟ᱾ ᱦᱮᱸ, ᱦᱮᱸ᱾ ᱟᱨ ᱪᱤᱱᱦᱟᱹ ᱛᱷᱟᱢ ᱠᱷᱟᱱ ᱫᱚ ᱛᱟᱢ ᱫᱚ ᱮᱴᱟᱜ ᱜᱮᱭᱟ᱾ ᱩᱜᱽᱞᱤ ᱪᱤᱱᱦᱟᱹ ᱢᱮᱱᱟᱜᱼᱟ ᱜᱩᱞᱟᱹᱭ ᱠᱟᱛᱮ᱾ ᱦᱮᱸ, ᱦᱮᱸ, ᱦᱮᱸ᱾ ᱪᱮᱫ ᱞᱮᱠᱟᱧ ᱵᱩᱡᱷᱟᱹᱣᱟ ᱟᱢᱟᱜ ᱫᱚ ᱱᱚᱣᱟ ᱪᱤᱱᱦᱟᱹ ᱫᱷᱚᱨᱚᱢ ᱪᱤᱱᱦᱟᱹ ᱠᱟᱱᱟ ᱢᱮᱱᱛᱮ? ᱟᱫᱚ ᱱᱚᱣᱟ ᱫᱚ ᱜᱚᱢᱠᱮ ᱥᱟᱞᱠᱷᱟᱱ ᱢᱩᱨᱢᱩ ᱫᱚ ᱢᱮᱱᱮᱫᱼᱟ, ᱱᱚᱣᱟ ᱫᱚ ᱫᱷᱚᱨᱚᱢ ᱪᱤᱱᱦᱟᱹ ᱛᱮᱫᱚ ᱵᱟᱭ ᱪᱟᱞᱟᱜᱼᱟ᱾ ᱱᱚᱣᱟ ᱫᱚ ᱟᱥᱮᱠᱟ ᱪᱤᱱᱦᱟᱹ ᱠᱟᱱᱟ, ᱟᱥᱮᱠᱟ ᱥᱚᱝᱜᱚᱴᱷᱚᱱᱟᱜ ᱪᱤᱱᱦᱟᱹ ᱠᱟᱱᱟ᱾ ᱟᱪᱪᱷᱟ, ᱟᱪᱪᱷᱟ᱾ ᱟᱥᱮᱠᱟ ᱥᱚᱝᱜᱚᱴᱷᱚᱱᱟᱜ ᱪᱤᱱᱦᱟᱹ ᱠᱟᱱᱟ, ᱪᱤᱱᱦᱟᱹ ᱫᱚ ᱜᱩᱨᱩ ᱜᱚᱢᱠᱮᱭᱟᱜ ᱠᱟᱱ ᱜᱮᱭᱟ, ᱤᱠᱷᱟᱹᱱ ᱟᱥᱮᱠᱟ ᱪᱤᱱᱦᱟᱹ ᱠᱟᱱᱟ, ᱚᱱᱟ ᱫᱚ ᱥᱚᱝᱜᱚᱴᱷᱚᱱ ᱪᱤᱱᱦᱟᱹ ᱛᱮ, ᱫᱷᱚᱨᱚᱢ ᱪᱤᱱᱦᱟᱹ ᱛᱮᱫᱚ ᱵᱟᱭ ᱪᱟᱞᱟᱜᱼᱟ᱾ ᱚᱱᱟ ᱫᱚ ᱴᱷᱤᱠ ᱜᱮ ᱞᱟᱹᱭᱫᱟ᱾ ᱟᱨ ᱱᱚᱜᱼᱚᱭ ᱡᱮ ᱟᱵᱚ ᱱᱤᱛᱚᱜ ᱢᱤᱫᱴᱟᱝ ᱵᱷᱮᱜᱟᱨ ᱛᱮ ᱫᱷᱚᱨᱚᱢ ᱪᱤᱱᱦᱟᱹ ᱚᱰᱚᱠ ᱟᱠᱟᱱᱟ, ᱱᱚᱣᱟ ᱫᱚ ᱯᱩᱨᱟᱹ ᱨᱤᱥᱟᱨᱪ, ᱢᱟᱱᱮ ᱪᱮᱫ, ᱢᱟᱱᱮ ᱯᱩᱨᱟᱹ ᱥᱟᱨᱪ ᱠᱟᱛᱮ ᱠᱚ ᱚᱰᱚᱠ ᱠᱮᱜᱼᱟ᱾ ᱦᱮᱸ᱾ ᱯᱨᱚᱠᱨᱤᱛᱤ, ᱱᱚᱣᱟᱛᱮ ᱤᱱᱰᱤᱭᱟ ᱨᱮ ᱥᱚᱨᱠᱟᱨᱮ ᱵᱩᱡᱷᱟᱹᱣ ᱩᱛᱟᱹᱨ ᱮᱱᱟ᱾ ᱦᱮᱸ᱾ ᱡᱟᱦᱟᱸᱭ ᱜᱮ, ᱡᱟᱦᱟᱸ ᱚᱬᱚ ᱟᱹᱫᱤᱵᱟᱹᱥᱤ ᱨᱮ ᱵᱩᱡᱷᱟᱹᱣ ᱦᱚᱪᱚ ᱜᱚᱫ ᱠᱟᱭᱟ᱾ ᱦᱮᱸ᱾ ᱟᱯᱮ ᱫᱚ ᱪᱤᱞᱤ ᱫᱷᱚᱨᱚᱢ ᱦᱚᱲ ᱢᱮᱱᱠᱷᱟᱱ ᱫᱚ ᱟᱯᱮ ᱦᱤᱱᱫᱩ ᱢᱟᱯᱮ ᱵᱟᱝ ᱠᱟᱱᱟ ᱯᱮ, ᱪᱤᱞᱤ ᱫᱷᱚᱨᱚᱢ ᱯᱮ ᱞᱟᱹᱭᱚᱜᱼᱟ ᱮᱱᱠᱷᱟᱱ? ᱯᱨᱚᱠᱨᱤᱛᱤ ᱠᱟᱱᱟᱞᱮ ᱟᱞᱮ ᱫᱚ᱾ ᱦᱮᱸ᱾ ᱯᱨᱚᱠᱨᱤᱛᱤ ᱨᱮᱭᱟᱜ ᱢᱟᱱᱮ ᱫᱚ ᱱᱟᱦᱟᱜ ᱪᱮᱫ? ᱟᱯᱮ ᱪᱮᱫ ᱞᱮᱠᱟ ᱯᱮ ᱢᱟᱱᱟᱣᱟ ᱯᱨᱚᱠᱨᱤᱛᱤ ᱫᱚ? ᱟᱞᱮ ᱫᱚ ᱵᱩᱨᱩ, ᱫᱷᱤᱨᱤ, ᱫᱟᱨᱮ, ᱢᱟᱱᱮ ᱱᱟᱹᱲᱤ ᱨᱮ ᱵᱚᱸᱜᱟ ᱵᱩᱨᱩ ᱦᱚᱲ ᱠᱟᱱᱟᱞᱮ ᱟᱞᱮ ᱫᱚ᱾ ᱦᱮᱸ, ᱦᱮᱸ, ᱦᱮᱸ᱾ ᱡᱟᱦᱮᱨ ᱛᱷᱟᱱ ᱢᱟᱹᱡᱷᱤ ᱛᱷᱟᱱ ᱨᱮ ᱵᱚᱸᱜᱟ ᱵᱩᱨᱩ ᱦᱚᱲ ᱠᱟᱱᱟᱞᱮ᱾ ᱦᱮᱸ᱾ ᱟᱞᱮ ᱫᱚ ᱢᱚᱱᱫᱤᱨ ᱢᱚᱥᱡᱤᱫ ᱜᱤᱨᱡᱟᱹ ᱵᱟᱞᱮ ᱪᱟᱞᱟᱜᱼᱟ᱾ ᱟᱫᱚ ᱦᱤᱱᱫᱩ ᱢᱩᱥᱞᱟᱢ ᱢᱤᱥᱞᱟ ᱡᱚᱭᱱᱚ ᱵᱳᱫᱽᱫᱷᱚ ᱞᱮ ᱵᱟᱝ ᱠᱟᱱᱟ᱾ ᱟᱞᱮ ᱫᱚ ᱥᱟᱨᱱᱟ ᱠᱟᱱᱟᱞᱮ, ᱥᱟᱨᱱᱟ ᱫᱚ ᱦᱩᱭᱩᱜ ᱠᱟᱱᱟ ᱡᱟᱦᱮᱨ ᱛᱷᱟᱱ ᱢᱟᱹᱡᱷᱤ ᱛᱷᱟᱱ ᱨᱮ ᱵᱚᱸᱜᱟ ᱵᱩᱨᱩ ᱦᱚᱲ ᱠᱟᱱᱟᱞᱮ᱾ ᱦᱮᱸ᱾ ᱱᱩᱠᱩ ᱠᱚ ᱛᱟᱞᱮ ᱟᱞᱮ ᱨᱮᱱ ᱫᱚ ᱵᱚᱸᱜᱟ᱾ ᱦᱮᱸ᱾ ᱚᱸᱰᱮ ᱠᱷᱚᱱ ᱜᱮ ᱨᱟᱱ ᱢᱩᱨᱜᱟᱹᱱ ᱦᱚᱸᱞᱮ ᱧᱟᱢᱮᱜᱼᱟ, ᱚᱸᱰᱮ ᱠᱷᱚᱱ ᱜᱮ ᱡᱚᱛᱚᱣᱟᱜ ᱦᱟᱣᱟ ᱦᱚᱸᱞᱮ ᱧᱟᱢᱮᱜᱼᱟ᱾ ᱱᱩᱠᱩ ᱵᱚᱸᱜᱟ ᱠᱟᱱᱟ ᱠᱚ ᱟᱞᱮ ᱨᱮᱱ, ᱱᱩᱠᱩ ᱤᱫᱤ ᱠᱟᱛᱮ ᱞᱮ ᱵᱟᱧᱪᱟᱜ ᱠᱟᱱᱟ ᱟᱞᱮ᱾ ᱦᱮᱸ ᱪᱮ? ᱮᱱᱠᱷᱟᱱ ᱚᱱᱟ ᱨᱮᱭᱟᱜ ᱫᱷᱚᱨᱚᱢ ᱪᱤᱱᱦᱟᱹ ᱵᱮᱱᱟᱣ ᱠᱟᱫᱟ ᱵᱩᱨᱩ, ᱵᱩᱨᱩ ᱵᱷᱤᱛᱨᱤ ᱨᱮ ᱫᱷᱤᱨᱤ, ᱫᱟᱨᱮ, ᱱᱟᱹᱲᱤ, ᱵᱚᱸᱜᱟ ᱡᱚᱛᱚ, ᱪᱟᱸᱫᱚ ᱦᱚᱸ, ᱪᱟᱸᱫᱚ ᱨᱟᱠᱟᱵ ᱥᱮᱫ ᱦᱚᱸ ᱢᱮᱱᱟᱭᱟ᱾ ᱮᱱᱠᱷᱟᱱ ᱫᱷᱚᱨᱚᱢ ᱪᱤᱱᱦᱟᱹ ᱥᱮᱫ ᱫᱚ ᱯᱩᱨᱟᱹ ᱯᱩᱨᱤ ᱠᱚ ᱯᱟᱹᱛᱭᱟᱹᱣ ᱮᱱᱟ ᱫᱷᱟᱹᱨᱛᱤ ᱨᱮᱱ ᱦᱚᱲ᱾ ᱡᱚᱛᱚ ᱦᱚᱲ ᱠᱚ ᱯᱟᱹᱛᱭᱟᱹᱣ ᱮᱱᱟ, ᱱᱩᱠᱩ ᱯᱨᱚᱠᱨᱤᱛᱤ ᱠᱟᱱᱟ ᱠᱚ, ᱟᱠᱚᱣᱟᱜ ᱫᱷᱚᱨᱚᱢ ᱪᱤᱱᱦᱟᱹ ᱛᱟᱠᱚ ᱱᱚᱜᱼᱚᱭ᱾ ᱱᱚᱣᱟ ᱵᱩᱨᱩ ᱨᱮ ᱫᱟᱨᱮ ᱢᱮᱱᱟᱜᱼᱟ, ᱱᱚᱣᱟ ᱵᱩᱨᱩ ᱨᱮ ᱡᱷᱟᱨᱱᱟ ᱢᱮᱱᱟᱜᱼᱟ, ᱱᱚᱣᱟ ᱵᱩᱨᱩ ᱨᱮ ᱨᱮᱦᱮᱫ ᱢᱮᱱᱟᱜᱼᱟ, ᱟᱨ ᱚᱱᱟ ᱵᱩᱨᱩ ᱦᱟᱱᱟ ᱥᱟᱦᱟ ᱨᱮ ᱦᱟᱹᱱᱤ ᱪᱟᱸᱫᱚ ᱢᱮᱱᱟᱭᱟ, ᱪᱟᱸᱫᱚ ᱨᱟᱠᱟᱵ ᱥᱮᱫ ᱥᱟᱢᱟᱝ ᱠᱟᱛᱮ ᱠᱚ ᱵᱚᱸᱜᱟᱜᱼᱟ ᱟᱠᱚ ᱫᱚ᱾ ᱟᱵᱚ ᱫᱚ ᱪᱟᱸᱫᱚ ᱦᱟᱹᱥᱩᱨ ᱥᱮᱫ ᱥᱟᱢᱟᱝ ᱠᱟᱛᱮ ᱵᱚ ᱵᱚᱸᱜᱟᱜᱼᱟ, ᱟᱵᱚ ᱪᱟᱸᱫᱚ ᱨᱟᱠᱟᱵ ᱥᱮᱫ ᱜᱮ ᱥᱟᱢᱟᱝ ᱠᱟᱛᱮ ᱵᱚ ᱵᱚᱸᱜᱟᱜᱼᱟ᱾ ᱟᱨ ᱯᱨᱚᱠᱨᱤᱛᱤ, ᱟᱹᱵᱤᱱ ᱫᱷᱚᱨᱚᱢ ᱪᱤᱱᱦᱟᱹ, ᱥᱟᱨᱱᱟ ᱫᱷᱚᱨᱚᱢ ᱪᱤᱱᱦᱟᱹ ᱱᱤᱛᱚᱜ ᱞᱳᱜᱳ ᱡᱟᱦᱟᱸ ᱠᱚ ᱵᱮᱱᱟᱣ ᱟᱠᱟᱫ, ᱥᱟᱨᱱᱟ ᱞᱳᱜᱳ, ᱡᱚᱥᱴ ᱚᱱᱠᱟ ᱢᱮᱱᱟᱜᱼᱟ᱾ ᱦᱟᱱᱟ ᱥᱟᱦᱟ ᱨᱮ ᱪᱟᱸᱫᱚ ᱢᱮᱱᱟᱭᱟ, ᱥᱤᱧ ᱵᱚᱸᱜᱟ ᱵᱚ ᱢᱮᱛᱟᱭᱟ ᱩᱱᱤ ᱫᱚ ᱟᱵᱚ ᱫᱚ᱾ ᱦᱮᱸ᱾ ᱟᱫᱚ ᱤᱧ ᱫᱚ ᱚᱱᱟ ᱡᱟᱦᱟᱸᱢ ᱞᱟᱹᱭ ᱠᱮᱫᱟ, ᱚᱱᱟ ᱢᱤᱫᱴᱮᱱ ᱡᱮᱢᱚᱱ ᱯᱟᱛᱟᱞ, ᱢᱤᱫᱴᱮᱱ ᱯᱟᱛᱟᱞ ᱜᱚᱡ ᱞᱮᱱᱠᱷᱟᱱ ᱯᱟᱛᱟᱞ ᱵᱚᱱ ᱪᱟᱞᱟᱜᱼᱟ, ᱚᱱᱟ ᱨᱮᱱᱟᱜ ᱢᱤᱫᱴᱮᱱ ᱤᱧᱟᱹᱜ ᱤᱝᱜᱤᱛ ᱤᱧ ᱞᱟᱹᱭᱫᱟ᱾ ᱟᱨ ᱫᱷᱟᱹᱨᱛᱤ ᱟᱨᱚ ᱥᱟᱨ ᱱᱚᱰᱮ ᱞᱟᱹᱭ ᱯᱩᱨᱟᱹᱣ ᱵᱤᱱ ᱠᱟᱱᱟ᱾ ᱦᱮᱸ᱾ ᱯᱨᱚᱠᱨᱤᱛᱤ ᱯᱚᱨᱟ, ᱧᱮᱞ ᱵᱤᱱ, ᱚᱱᱟ ᱵᱩᱨᱩ ᱠᱷᱚᱱ ᱜᱮ ᱟᱹᱵᱤᱱ ᱨᱟᱱ ᱵᱤᱱ ᱵᱮᱱᱟᱣᱮᱫᱼᱟ᱾ ᱦᱮᱸ, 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 ᱦᱮᱸ᱾ ᱫᱤᱥᱚᱢ ᱨᱮᱱ, ᱫᱷᱟᱹᱨᱛᱤ ᱨᱮᱱ ᱢᱟᱱᱮ ᱢᱟᱹᱱᱣᱟᱹ ᱵᱤᱱ ᱨᱟᱱ ᱢᱩᱨᱜᱟᱹᱱ ᱮᱫ ᱠᱚᱣᱟ᱾ ᱦᱮᱸ, ᱦᱮᱸ, ᱦᱮᱸ᱾ ᱯᱨᱚᱠᱨᱤᱛᱤ ᱴᱷᱮᱱ ᱠᱷᱚᱱ ᱜᱮᱵᱤᱱ ᱟᱹᱜᱩᱭᱮᱫᱼᱟ ᱨᱟᱱ ᱫᱚ ᱟᱹᱵᱤᱱ ᱫᱚ᱾ ᱦᱮᱸ᱾ ᱦᱮᱸ, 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 ᱦᱮᱸ᱾ ᱴᱷᱤᱠ ᱪᱮ ᱵᱟᱝᱟ? ᱦᱮᱸ, ᱮᱠᱟᱞ ᱥᱟᱹᱨᱤ᱾ ᱟᱨ ᱱᱚᱜᱼᱚᱭ ᱡᱮ ᱟᱥᱮᱠᱟ ᱪᱤᱱᱦᱟᱹ, ᱡᱟᱦᱟᱸ ᱩᱜᱽᱞᱤ ᱪᱤᱱᱦᱟᱹ ᱠᱚ ᱩᱫᱩᱜ ᱟᱠᱟᱫ ᱫᱚ, ᱱᱚᱣᱟ ᱨᱮ ᱪᱮᱫ ᱫᱷᱚᱨᱚᱢ ᱪᱤᱱᱦᱟᱹ ᱵᱚ ᱵᱩᱡᱷᱟᱹᱣᱟ? ᱚᱱᱟ ᱪᱤᱱᱦᱟᱹ ᱨᱮ ᱫᱟᱨᱮ ᱢᱮᱱᱟᱜᱼᱟ, ᱥᱮ ᱚᱱᱟ ᱪᱤᱱᱦᱟᱹ ᱨᱮ ᱫᱷᱤᱨᱤ ᱢᱮᱱᱟᱜᱼᱟ, ᱥᱮ ᱚᱱᱟ ᱪᱤᱱᱦᱟᱹ ᱨᱮ ᱪᱟᱸᱫᱚ ᱢᱮᱱᱟᱭᱟ? ᱟᱨ ᱟᱵᱚ ᱯᱨᱚᱠᱨᱤᱛᱤ ᱵᱚ ᱞᱟᱹᱭᱚᱜ ᱠᱟᱱᱟ, ᱪᱟᱸᱫᱚ ᱢᱟ ᱫᱷᱚᱨᱚᱢ ᱵᱚᱸᱜᱟ ᱵᱚ ᱢᱮᱛᱟᱭ ᱠᱟᱱᱟ, ᱥᱤᱧ ᱵᱚᱸᱜᱟ ᱵᱚ ᱢᱮᱛᱟᱭ ᱠᱟᱱᱟ ᱩᱱᱤ ᱢᱟ᱾ ᱟᱫᱚ ᱟᱨ ᱯᱨᱚᱠᱨᱤᱛᱤ ᱢᱟ ᱫᱷᱤᱨᱤ ᱫᱟᱨᱮ ᱱᱟᱹᱲᱤ ᱵᱚ ᱩᱫᱩᱜ ᱟᱠᱟᱜᱼᱟ, ᱵᱩᱨᱩ ᱵᱚ ᱩᱫᱩᱜ ᱟᱠᱟᱜᱼᱟ, ᱮᱱᱠᱷᱟᱱ ᱚᱸᱰᱮ ᱢᱟ ᱵᱩᱨᱩ ᱦᱚᱸ ᱵᱟᱹᱱᱩᱜᱼᱟ᱾ ᱟᱫᱚ ᱧᱮᱞ ᱵᱤᱱ, ᱛᱮᱦᱮᱧ ᱜᱚᱢᱠᱮ ᱫᱚ ᱯᱩᱨᱟᱹ ᱠᱚ ᱞᱮᱵᱮᱫ ᱞᱟᱸᱰᱚ ᱟᱠᱟᱫᱮᱭᱟ, ᱜᱚᱢᱠᱮᱭᱟᱜ ᱦᱚᱨ ᱰᱟᱦᱟᱨ ᱛᱮᱫᱚ ᱠᱷᱟᱹᱞᱤ ᱜᱚᱢᱠᱮ ᱫᱚᱠᱚ ᱫᱮᱠᱷᱟᱣ ᱟᱠᱟᱫᱮᱭᱟ᱾ ᱜᱚᱢᱠᱮᱭᱟᱜ ᱯᱷᱳᱴᱳ ᱪᱤᱛᱨᱚ ᱠᱚ ᱫᱮᱠᱷᱟᱣ ᱟᱠᱟᱫᱼᱟ, ᱟᱥᱮᱠᱟ, ᱟᱥᱮᱠᱟᱜ ᱠᱟᱱᱟ ᱠᱚ, ᱡᱚᱛᱚ ᱠᱚ ᱨᱟᱡᱽᱱᱤᱛᱤᱭᱮᱫᱼᱟ᱾ ᱵᱩᱡᱷᱟᱹᱣ ᱪᱮ? ᱟᱨ ᱱᱚᱛᱮ ᱫᱚ ᱟᱞᱮ ᱥᱮᱫ ᱨᱮᱱ ᱟᱥᱮᱠᱟ ᱠᱚᱫᱚ ᱚᱱᱛᱮ ᱪᱮᱫ ᱵᱤᱱ ᱢᱟᱱᱟᱣᱟ? ᱟᱹᱞᱤᱧ ᱫᱚ ᱥᱮᱸᱜᱮᱞ ᱚᱵᱷᱤᱡᱟᱱ ᱨᱮᱞᱤᱧ ᱠᱟᱹᱢᱤᱭᱟ ᱜᱚᱢᱠᱮ, ᱦᱳᱭ᱾ ᱵᱟᱝ, ᱚᱱᱟ ᱫᱚ ᱧᱮᱞ ᱢᱮ, ᱚᱱᱟ ᱢᱟᱞᱤᱧ ᱞᱟᱹᱭ ᱟᱠᱟᱫ ᱵᱤᱱ ᱜᱮᱭᱟ᱾ ᱱᱚᱛᱮ ᱫᱚ ᱟᱞᱮ ᱨᱮᱱ ᱟᱥᱮᱠᱟ ᱫᱚ ᱦᱟᱹᱴᱤᱧ ᱜᱮᱭᱟ ᱠᱚ᱾ ᱦᱮᱸ᱾ ᱢᱟᱲᱟᱝ ᱫᱚ ᱵᱤᱡᱮᱰᱤ ᱥᱟᱞᱟᱜ ᱠᱚ ᱛᱟᱦᱮᱸ ᱠᱟᱱᱟ, ᱱᱤᱛᱚᱜ ᱫᱚ ᱡᱚᱛᱚ ᱠᱚ ᱵᱤᱡᱮᱯᱤ ᱮᱱᱟ᱾ ᱛᱚ ᱢᱟᱲᱟᱝ ᱫᱚ ᱟᱨ ᱟᱹᱛᱩ ᱫᱤᱥᱚᱢ ᱨᱮ ᱦᱚᱲ ᱫᱚᱠᱚ ᱢᱮᱛᱟ ᱠᱚ ᱠᱟᱱᱟ, ᱟᱵᱚ ᱫᱚ ᱱᱚᱱ ᱯᱚᱞᱤᱴᱤᱠᱟᱞ, ᱟᱵᱚ ᱫᱚ ᱥᱚᱢᱟᱡᱽ ᱨᱮ ᱵᱟᱵᱚ ᱨᱟᱡᱽᱱᱤᱛᱤᱭᱟ᱾ ᱦᱮᱸ᱾ ᱟᱵᱚ ᱫᱚ ᱥᱚᱢᱟᱡᱽ ᱨᱮ ᱵᱟᱵᱚ ᱨᱟᱡᱽᱱᱤᱛᱤᱭᱟ, ᱟᱵᱚ ᱱᱚᱱ ᱯᱚᱞᱤᱴᱤᱠᱟᱞ ᱠᱟᱱᱟ ᱵᱚ᱾ ᱥᱟᱞᱠᱷᱟᱱ